ᱢᱤᱫ ᱛᱷᱟᱱ ᱥᱮ ᱡᱟᱦᱮᱨ ᱛᱷᱟᱱ ᱟᱵᱚ ᱵᱚ ᱵᱮᱱᱟᱣ ᱟᱠᱟᱫ, ᱱᱚᱰᱮ ᱥᱮᱴᱮᱨ ᱟᱠᱟᱱ ᱱᱚᱣᱟ ᱥᱚᱵᱷᱟ ᱨᱮᱱ ᱥᱚᱵᱷᱟ ᱜᱚᱢᱠᱮ ᱟᱨ ᱚᱱᱟ ᱥᱟᱶᱛᱮ ᱟᱵᱚᱨᱮᱱ ᱨᱟᱡᱽᱡᱚ ᱨᱮᱱ ᱥᱚᱵᱷᱟᱯᱚᱛᱤ ᱢᱟᱱᱚᱛᱤᱭᱟᱹ ᱯᱟᱱᱢᱚᱱᱤ ᱵᱮᱥᱨᱟ, ᱟᱵᱚ ᱱᱚᱣᱟ ᱯᱩᱨᱩᱞᱤᱭᱟᱹ ᱡᱮᱞᱟ ᱥᱚᱵᱷᱟᱯᱚᱛᱤ ᱢᱟᱱᱚᱛᱟᱱ ᱥᱚᱱᱚᱛ ᱠᱩᱢᱟᱨ ᱵᱮᱥᱨᱟ, ᱡᱮᱞᱟ ᱯᱟᱨᱜᱟᱱᱟ ᱢᱟᱱᱚᱛᱟᱱ ᱡᱳᱜᱮᱱᱫᱨᱚᱱᱟᱛᱷ ᱦᱟᱸᱥᱫᱟ, ᱡᱮᱞᱟ ᱥᱴᱩᱰᱮᱱᱴ ᱢᱳᱨᱪᱟ ᱨᱮᱱ ᱥᱚᱵᱷᱟᱯᱚᱛᱤ ᱢᱟᱱᱚᱛᱟᱱ ᱢᱨᱤᱛᱩᱧᱡᱚᱭ ᱢᱩᱨᱢᱩ, ᱟᱨ ᱟᱵᱚᱨᱮᱱ ᱡᱮᱞᱟ ᱥᱮᱸᱜᱮᱞ ᱥᱮᱠᱨᱮᱴᱟᱨᱤ ᱢᱟᱱᱚᱛᱟᱱ ᱥᱟᱢᱥᱩᱱᱫᱚᱨ ᱥᱚᱨᱮᱱ, ᱟᱨ ᱥᱚᱦᱚ ᱥᱚᱵᱷᱟᱯᱚᱛᱤ ᱢᱟᱱᱚᱛᱟᱱ ᱚᱡᱤᱛ ᱢᱟᱱᱰᱤ, ᱚᱱᱟ ᱥᱟᱶᱛᱮ ᱟᱵᱚᱣᱟᱜ ᱱᱚᱣᱟ ᱢᱟᱱᱵᱟᱡᱟᱨ ᱥᱟᱵ ᱰᱤᱵᱷᱤᱥᱚᱱ ᱨᱮᱱ ᱥᱚᱵᱷᱟᱯᱚᱛᱤ ᱢᱟᱱᱚᱛᱟᱱ ᱵᱤᱥᱥᱚᱱᱟᱛᱷ ᱵᱟᱥᱠᱮ, ᱢᱟᱱᱵᱟᱡᱟᱨ ᱥᱟᱵ ᱰᱤᱵᱷᱤᱥᱚᱱ ᱨᱮᱱ ᱯᱟᱨᱜᱟᱱᱟ ᱨᱟᱢᱯᱚᱫᱚ ᱵᱟᱥᱠᱮ, ᱟᱨ ᱦᱮᱡ ᱥᱮᱴᱮᱨ ᱟᱠᱟᱱ ᱡᱚᱛᱚ ᱱᱮᱛᱟ ᱟᱨ ᱠᱟᱨᱡᱚᱠᱚᱨᱛᱟ ᱠᱚ, ᱤᱧ ᱟᱯᱮ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱫᱩᱞᱟᱹᱲ ᱡᱚᱦᱟᱨ᱾ ᱛᱚ ᱱᱤᱛ ᱟᱵᱚ ᱱᱚᱰᱮ ᱱᱚᱜᱼᱚᱭ ᱡᱮᱵᱚᱱ ᱫᱩᱲᱩᱵ ᱟᱠᱟᱱᱟ, ᱫᱩᱲᱩᱵ ᱨᱮᱱᱟᱜ ᱠᱟᱨᱚᱱ ᱪᱮᱫ ᱛᱟᱵᱚᱱ? ᱚᱱᱮ ᱚᱱᱟ ᱞᱟᱹᱞᱟᱹᱭ ᱞᱟᱹᱜᱤᱫ ᱛᱮᱜᱮ ᱱᱚᱰᱮ ᱟᱞᱮ ᱞᱮ ᱥᱮᱴᱮᱨ ᱟᱠᱟᱱᱟ᱾ ᱟᱵᱚᱣᱟᱜ ᱱᱚᱣᱟ ᱫᱤᱥᱚᱢ, ᱱᱚᱣᱟ ᱫᱤᱥᱚᱢ ᱫᱚ ᱥᱟᱫᱷᱤᱱ ᱫᱤᱥᱚᱢ ᱠᱟᱱᱟ, ᱥᱟᱫᱷᱤᱱ᱾ ᱥᱟᱫᱷᱤᱱ ᱢᱟᱱᱮ ᱟᱵᱚ ᱱᱚᱜᱼᱚᱭ ᱡᱮᱵᱚᱱ ᱨᱚᱲ ᱮᱫᱟ, ᱨᱚᱲ ᱨᱮᱱᱟᱜ ᱦᱚᱸ ᱥᱟᱫᱷᱤᱱᱚᱛᱟ ᱢᱮᱱᱟᱜ ᱛᱟᱵᱚᱱᱟ᱾ ᱟᱵᱚ ᱵᱚᱱ ᱵᱚᱸᱜᱟ ᱵᱩᱨᱩᱜ ᱠᱟᱱᱟ, ᱵᱚᱸᱜᱟ ᱵᱩᱨᱩ ᱨᱮᱱᱟᱜ ᱥᱟᱫᱷᱤᱱᱚᱛᱟ ᱢᱮᱱᱟᱜᱼᱟ᱾ ᱟᱵᱚᱨᱮᱱ ᱢᱟᱹᱡᱷᱤ ᱯᱟᱨᱜᱟᱱᱟ ᱠᱚ ᱵᱤᱪᱟᱹᱨ ᱟᱪᱟᱨᱟ, ᱚᱱᱟ ᱨᱮᱱᱟᱜ ᱥᱟᱫᱷᱤᱱᱚᱛᱟ ᱢᱮᱱᱟᱜ ᱛᱟᱠᱚᱣᱟ, ᱢᱮᱱᱟᱜ ᱛᱟᱵᱚᱱᱟ᱾ ᱱᱚᱣᱟ ᱫᱚ ᱥᱚᱨᱠᱟᱨ ᱥᱚᱝᱵᱤᱫᱷᱟᱱ ᱨᱮ ᱚᱞ ᱟᱠᱟᱱᱟ᱾ ᱢᱮᱱᱠᱷᱟᱱ ᱟᱵᱚ ᱱᱚᱣᱟ ᱵᱚᱱ ᱨᱚᱲ ᱮᱫᱟ, ᱨᱚᱲ ᱞᱮᱠᱷᱟᱡ ᱚᱱᱟ ᱢᱟᱥᱴᱟᱨ ᱨᱮᱱᱟᱜ ᱥᱠᱩᱞ ᱨᱮᱢ ᱪᱟᱞᱟᱣ ᱞᱮᱱᱠᱷᱟᱱ ᱚᱱᱟ ᱟᱸᱡᱚᱢ ᱛᱟᱵᱚᱱᱟ ᱟᱵᱚᱨᱮᱱ ᱜᱤᱫᱽᱨᱟᱹ? ᱪᱮᱫ ᱯᱮ ᱢᱮᱱᱫᱟ? ᱵᱟᱹᱧ ᱵᱩᱡᱷᱟᱹᱣ ᱫᱟᱲᱮᱭᱟᱜ ᱠᱟᱱᱟ ᱢᱟᱥᱴᱟᱨ, ᱵᱮᱥᱛᱮ ᱞᱟᱹᱭᱟᱹᱧ ᱢᱮ᱾ ᱟᱸᱡᱚᱢᱟᱭ? ᱟᱵᱚᱨᱮᱱ ᱜᱤᱫᱽᱨᱟᱹ ᱟᱸᱡᱚᱢ ᱛᱟᱠᱚᱣᱟ? ᱛᱷᱟᱱᱟᱢ ᱪᱟᱞᱟᱜᱼᱟ, ᱩᱱᱤ ᱫᱟᱞ ᱠᱟᱫᱤᱧᱟᱭ, ᱱᱚᱣᱟ ᱪᱮᱫᱟᱜ ᱫᱟᱞᱮᱧ ᱠᱟᱱᱟ? ᱟᱸᱡᱚᱢᱟᱭ? ᱛᱟᱦᱞᱮ ᱱᱚᱣᱟ ᱵᱚᱱ ᱨᱚᱲ ᱮᱫᱟ, ᱨᱚᱲ ᱫᱚ ᱟᱵᱚᱣᱟᱜ ᱵᱷᱟᱥᱟ, ᱥᱟᱱᱛᱟᱲᱤ ᱵᱷᱟᱥᱟ ᱦᱚᱸ ᱥᱚᱨᱠᱟᱨᱮ ᱵᱟᱛᱟᱣ ᱠᱟᱫᱟ, ᱵᱟᱝᱞᱟ ᱵᱷᱟᱥᱟ ᱦᱚᱸᱭ ᱵᱟᱛᱟᱣ ᱠᱟᱫᱟ, ᱦᱤᱱᱫᱤ ᱵᱷᱟᱥᱟᱭ ᱵᱟᱛᱟᱣ ᱠᱟᱫᱟ᱾ ᱛᱚ ᱵᱟᱝᱜᱟᱞᱤ ᱠᱚᱣᱟᱜ ᱥᱠᱩᱞ ᱨᱮᱠᱚ ᱯᱟᱲᱦᱟᱣᱮᱫ ᱠᱚᱣᱟ? ᱯᱟᱲᱦᱟᱣᱮᱫ ᱠᱚᱣᱟ ᱠᱚ ᱥᱮ ᱵᱟᱝ ᱱᱚᱰᱮ? ᱢᱟᱥᱴᱟᱨ ᱠᱚ ᱠᱩᱞᱤ ᱠᱟᱱᱟ, "আমি স্যার এটা বুঝতে পারছি না, এটা কি হবে?" ᱟᱸᱡᱚᱢ ᱫᱟᱠᱚ ᱥᱮ ᱵᱟᱝ ᱢᱟᱥᱴᱟᱨ? ᱟᱸᱡᱚᱢ᱾ তো কোনটা বুঝতে পারছিস না বল, এখন আমি বুঝান দিচ্ছি, ᱢᱮᱱᱟ ᱠᱚ ᱥᱮ ᱵᱟᱝ? ᱛᱚ ᱟᱵᱚᱨᱮᱱ ᱜᱤᱫᱽᱨᱟᱹ ᱠᱚ ᱢᱮᱱ ᱞᱮᱠᱷᱟᱱ ᱟᱵᱚᱣᱟᱜ ᱛᱮᱠᱚ ᱵᱩᱡᱷᱟᱹᱣ ᱠᱚᱣᱟ? ওইটা এখানে চলবে না, এটা বাংলা বটে, এখানে বাংলায় বলতে হবে, ᱢᱮᱱᱟ ᱠᱚ ᱥᱮ ᱵᱟᱝ? ᱛᱚ ᱛᱤᱦᱤᱧ ᱟᱵᱚᱣᱟᱜ ᱫᱚ ᱚᱸᱰᱮ ᱫᱚ ᱵᱟᱝ ᱪᱟᱞᱟᱜᱼᱟ᱾ ᱟᱵᱚᱣᱟᱜ ᱥᱟᱫᱷᱤᱱᱚᱛᱟ ᱞᱟᱹᱜᱤᱫ ᱫᱚ ᱟᱵᱚᱣᱟᱜ ᱥᱠᱩᱞ ᱵᱮᱱᱟᱣ ᱦᱩᱭᱩᱜᱼᱟ᱾ ᱪᱮᱫ? ᱟᱵᱚᱣᱟᱜ ᱥᱠᱩᱞ ᱵᱮᱱᱟᱣ ᱦᱩᱭᱩᱜᱼᱟ᱾ ᱚᱱᱟ ᱯᱩᱧᱪᱟᱹ ᱛᱷᱟᱱᱟᱢ ᱪᱟᱞᱟᱣ ᱞᱮᱱᱠᱷᱟᱱ ᱚᱸᱰᱮ ᱦᱟᱸᱜ ᱩᱱᱤ ᱵᱚᱲᱚ ᱵᱟᱹᱵᱩ ᱟᱵᱚᱣᱟᱜ ᱥᱟᱱᱛᱟᱲ ᱛᱮ ᱦᱟᱸᱜ ᱟᱸᱡᱚᱢᱟ ᱠᱟᱛᱷᱟ? ᱥᱮ ᱥᱟᱱᱛᱟᱲ ᱛᱮ ᱫᱚᱨᱠᱷᱟᱥᱛᱚ ᱵᱚᱱ ᱚᱞ ᱞᱮᱠᱷᱟᱱ ᱚᱱᱟ ᱦᱟᱸᱜ ᱩᱱᱤ ᱵᱟᱛᱟᱣᱟ? তো ওইটা আমি পড়তে লাগছি, এটা হবে না, বাংলা ভালো করে লেখ। কি হয়েছে না হয়েছে বা আমাকে ভালো করে বুঝা, আমি ওইটা বুঝতে লাগছি। এখানে ᱤᱧ ᱵᱟᱝ করলে চলবে না। তো কি বলছে রে? আবার সিভিক কয়, কি বলছে? ভালো করে আমাকে বুঝা না। বাংলায় বলো, বলতে পারো বাংলা, জানো? ᱡᱩᱛ ᱛᱮ ᱵᱟᱹᱧ ᱞᱟᱹᱭ ᱫᱟᱲᱮᱭᱟᱜᱼᱟ ᱫᱚ, ᱩᱱᱤ ᱫᱚ ᱠᱟᱨ ᱠᱚ ᱩᱨᱩᱜᱼᱟ ᱥᱮ ᱵᱟᱝ ᱢᱮᱱᱟ? ᱡᱩᱛ ᱛᱮ ᱞᱟᱹᱭ ᱫᱟᱲᱮᱭᱟᱜᱼᱟ? ᱟᱵᱚᱨᱮᱱ ᱢᱚᱦᱤᱞᱟ ᱫᱚᱞ ᱨᱮᱱ ᱢᱮᱱᱟᱜ ᱠᱚᱣᱟ, ᱟᱫᱚ ᱠᱚ ᱢᱮᱛᱟ ᱠᱚᱣᱟ, SHG ᱜᱨᱩᱯᱮᱨ ᱯᱩᱨᱟᱹ ᱱᱟᱢ ᱠᱤ? ᱱᱮᱛᱨᱤ ᱟᱵᱚᱨᱮᱱ ᱱᱚᱰᱮ ᱵᱚᱱ ᱧᱮᱞ ᱠᱮᱫ ᱠᱤᱱᱟ ᱵᱟᱨᱭᱟ ᱠᱷᱚᱱ ᱡᱟᱦᱟᱸ ᱞᱮᱠᱟ ᱠᱤᱱ ᱦᱮᱡ ᱟᱠᱟᱱ᱾ ᱟᱫᱚ SHG, ᱱᱚᱣᱟ ᱫᱚ ᱪᱮᱫ ᱠᱟᱱᱟ? ᱤᱝᱨᱮᱡᱤ᱾ ᱪᱮᱫ? S, H ᱟᱨ G᱾ ᱱᱚᱣᱟ ᱜᱮᱛᱚ ᱜᱨᱩᱯ, SHG group. ᱛᱚ ᱟᱵᱚᱨᱮᱱ ᱡᱮᱛᱮ ᱦᱚᱲ ᱠᱚ ᱵᱩᱡᱟ SHG group ᱢᱟᱱᱮ, ᱚᱱᱟ ᱫᱚ ᱢᱚᱦᱤᱞᱟ ᱜᱨᱩᱯ ᱠᱟᱱᱟ᱾ SHG group ᱢᱟᱱᱮ ᱢᱚᱦᱤᱞᱟ ᱜᱨᱩᱯ᱾ ᱪᱮᱫ ᱯᱮ ᱢᱮᱱᱫᱟ? ᱢᱚᱦᱤᱞᱟ ᱜᱨᱩᱯ ᱯᱮ ᱵᱮᱱᱟᱣ ᱠᱟᱫᱟ ᱥᱮ SHG group ᱯᱮ ᱵᱮᱱᱟᱣ ᱠᱟᱫᱟ? ᱟᱥᱚᱞ ᱠᱟᱛᱷᱟ ᱫᱚ ᱦᱩᱭᱩᱜ ᱠᱟᱱᱟ, ᱚᱱᱟ ᱢᱚᱦᱤᱞᱟ ᱜᱨᱩᱯ ᱫᱚ ᱵᱟᱹᱱᱩᱜᱼᱟ, SHG ᱢᱮᱱᱟᱜᱼᱟ, ᱥᱮᱞᱯᱷ ᱦᱮᱞᱯ ᱜᱨᱩᱯ᱾ ᱪᱮᱫ? ᱥᱮᱞᱯᱷ ᱦᱮᱞᱯ ᱜᱨᱩᱯ, ᱡᱚᱛᱚ ᱦᱚᱲ ᱜᱚᱲᱚ ᱜᱚᱯᱚᱲᱚ ᱠᱟᱛᱮ ᱟᱵᱚ ᱵᱚ ᱥᱚᱱᱤᱨᱵᱷᱚᱨᱚᱜᱼᱟ, ᱟᱯᱱᱟᱨ ᱛᱮ, ᱟᱯᱱᱟᱨᱟᱜ ᱡᱟᱸᱜᱟ ᱛᱮ, ᱟᱯᱱᱟᱨᱟᱜ ᱰᱟᱸᱰᱟ ᱛᱮᱵᱚ ᱛᱤᱸᱜᱩ ᱠᱮᱴᱮᱡᱚᱜᱼᱟ᱾ ᱚᱱᱟ ᱨᱮᱱᱟᱜ ᱧᱩᱛᱩᱢ ᱦᱩᱭᱩᱜ ᱠᱟᱱᱟ SHG group. ᱢᱚᱦᱤᱞᱟ ᱜᱨᱩᱯ ᱢᱮᱱᱛᱮ ᱠᱳᱱᱳ ᱥᱠᱤᱢ ᱢᱮᱱᱟᱜᱼᱟ? ᱱᱩᱠᱩ ᱠᱚ ᱢᱮᱱᱟᱜ ᱠᱚᱣᱟ, ᱵᱟᱠᱷᱟᱡ ᱯᱮ ᱠᱩᱞᱤ ᱠᱚᱣᱟ, SHG ᱟᱯᱮᱭᱟᱜ ᱠᱷᱟᱛᱟ ᱨᱮᱯᱮ ᱧᱮᱞᱟ, ᱚᱱᱟ ᱨᱮᱱᱟᱜ ᱡᱟᱦᱟᱸ ᱠᱷᱟᱛᱟ ᱠᱚ ᱢᱮᱱᱟᱜ ᱛᱟᱯᱮ ᱥᱮ ᱵᱟᱝ, ᱚᱱᱟ ᱫᱚ SHG, self help group. ᱥᱚᱨᱠᱟᱨ ᱟᱯᱮ ᱜᱚᱲᱚ ᱟᱯᱮᱭᱟ, ᱟᱨ ᱚᱱᱟ ᱜᱚᱲᱚ ᱜᱚᱯᱚᱲᱚ ᱛᱮ ᱡᱮᱛᱮ ᱚᱱᱟ 10 ᱡᱚᱱ ᱥᱮ 20 ᱡᱚᱱ ᱜᱚᱲᱚ ᱠᱟᱛᱮ ᱢᱤᱫᱴᱟᱝ ᱱᱚᱝᱠᱟᱱᱟᱜ ᱜᱨᱩᱯ ᱯᱮ ᱵᱮᱱᱟᱣ ᱠᱟᱫᱟ, ᱟᱨ ᱡᱮᱛᱮ ᱦᱚᱲ ᱱᱚᱣᱟ ᱥᱚᱨᱠᱟᱨᱟᱜ ᱥᱚᱦᱚᱡᱳᱜᱤᱛᱟ ᱛᱮ ᱟᱯᱮ ᱟᱯᱱᱟᱨᱟᱜ ᱡᱟᱸᱜᱟ ᱛᱮᱯᱮ ᱛᱤᱸᱜᱩ ᱠᱮᱴᱮᱡᱚᱜᱼᱟ᱾ ᱱᱚᱣᱟ ᱠᱟᱱᱟ᱾ ᱛᱚ ᱛᱮᱦᱮᱧ ᱥᱟᱱᱛᱟᱲ ᱛᱮ ᱱᱚᱝᱠᱟ ᱠᱚ ᱵᱩᱡᱷᱟᱹᱣ ᱯᱮ ᱠᱷᱟᱡ ᱵᱮᱥ ᱴᱷᱤᱠ ᱯᱮ ᱵᱩᱡᱟ, ᱟᱨ ᱚᱱᱟ ᱤᱝᱨᱮᱡᱤ ᱛᱮ ᱢᱮᱱᱟᱜ ᱛᱮ ᱵᱟᱯᱮ ᱵᱩᱡᱽ ᱫᱟᱲᱮᱭᱟᱜ ᱠᱟᱱᱟ᱾ ᱪᱮᱫ? ᱦᱮᱸ? ICDS ᱨᱮᱱᱟᱜ ᱚᱱᱟ ᱯᱩᱨᱟᱹ ᱧᱩᱛᱩᱢ ᱮᱢ ᱢᱮᱛᱟᱭ ᱠᱷᱟᱡ ᱤᱝᱨᱮᱡᱤ ᱛᱮ ᱚᱞ ᱛᱮᱦᱚᱸ ᱵᱚᱛᱚᱨᱚᱜᱼᱟ, ᱛᱤ ᱛᱷᱟᱨ ᱛᱷᱟᱨᱟᱜ ᱛᱟᱭᱟ, ᱠᱟᱨᱚᱱ ᱤᱝᱨᱮᱡᱤ ᱵᱟᱱᱟᱱ ᱵᱟᱭ ᱵᱟᱲᱟᱭᱟ᱾ ᱪᱮᱫ? ᱛᱚ ᱟᱯᱱᱟᱨᱟᱜ ᱛᱮ ᱛᱚ ᱛᱟᱦᱮᱸ ᱞᱮᱱᱠᱷᱟᱱ ᱛᱚᱵᱮ ᱛᱚ ᱟᱵᱚ ᱵᱚᱱ ᱛᱷᱟᱨ ᱛᱷᱟᱨᱟ ᱠᱚᱜᱼᱟ᱾ ᱪᱮᱫ ᱯᱮ ᱵᱩᱡᱽ ᱠᱮᱫᱟ? ᱚᱱᱟ ᱡᱚᱵᱚᱨ ᱛᱮᱠᱚ ᱨᱚᱲ ᱦᱚᱪᱚ ᱢᱮᱭᱟ ᱤᱝᱨᱮᱡᱤ ᱛᱮ᱾ ᱪᱮᱫ? ᱛᱚ ᱟᱵᱚᱣᱟᱜ ᱥᱟᱱᱛᱟᱲᱤ ᱛᱮᱢ ᱨᱚᱲ ᱞᱮᱠᱷᱟᱱ ᱵᱩᱡᱷᱟᱹᱣ ᱫᱟᱲᱮᱭᱟᱜᱼᱟ, ᱤᱝᱞᱤᱥ ᱛᱮᱢ ᱨᱚᱲ ᱞᱮᱠᱷᱟᱱ ᱵᱩᱡᱷᱟᱹᱣ ᱠᱮᱭᱟ? ᱦᱮᱸ? ᱛᱚ ᱚᱱᱟᱛᱮ ᱛᱮᱦᱮᱧ ᱧᱮᱞᱚᱜ ᱠᱟᱱᱟ, ᱟᱵᱚᱣᱟᱜ ᱥᱟᱱᱛᱟᱲᱤ ᱵᱷᱟᱥᱟ ᱛᱮ ᱡᱩᱫᱤ ᱥᱚᱨᱠᱟᱨ ᱮᱴᱟᱜ ᱡᱟᱹᱛᱤ ᱠᱚ ᱞᱮᱠᱟ ᱡᱩᱫᱤ ᱟᱹᱭᱫᱟᱹᱨᱤ ᱵᱟᱭ ᱮᱢᱟ ᱵᱚᱱᱟ, ᱟᱵᱚ ᱫᱚ ᱛᱤᱥ ᱦᱚᱸ ᱵᱟᱵᱚ ᱞᱟᱦᱟ ᱫᱟᱲᱮᱭᱟᱜᱼᱟ᱾ ᱞᱟᱦᱟ ᱠᱚᱜᱼᱟ ᱵᱚᱱ? ᱟᱵᱚᱨᱮᱱ ᱢᱟᱹᱡᱷᱤ ᱦᱟᱲᱟᱢ ᱪᱟᱞᱟᱣ ᱞᱮᱱᱠᱷᱟᱱ ᱛᱷᱟᱱᱟ ᱨᱮ ᱵᱟᱝᱞᱟ ᱛᱮ ᱨᱚᱲ ᱫᱟᱲᱮᱭᱟᱜᱼᱟ? ᱨᱚᱲ ᱠᱮᱭᱟᱭ? ᱵᱚᱲᱚ ᱵᱟᱹᱵᱩᱭ ᱫᱷᱚᱢᱠᱟᱣ ᱫᱟᱲᱮᱭᱟᱭᱟ? ᱪᱮᱫ ᱯᱮ ᱢᱮᱱᱫᱟ? ᱫᱷᱚᱢᱠᱟᱣ ᱜᱮᱭᱟᱭ ᱥᱮ ᱵᱟᱝ? ᱦᱮᱸ? ᱵᱟᱝᱞᱟ ᱛᱮ ᱡᱩᱫᱤ ᱟᱵᱚᱨᱮᱱ ᱥᱟᱱᱛᱟᱲ ᱠᱚ ᱢᱮᱛᱟ ᱠᱚᱣᱟ, "ᱢᱟᱥᱮ ᱢᱤᱫᱴᱟᱝ ᱥᱮᱨᱮᱧ ᱯᱮ ᱵᱟᱝᱞᱟ ᱛᱮ", ᱥᱮᱨᱮᱧ ᱫᱟᱲᱮᱭᱟᱜᱼᱟ ᱯᱮ? ᱢᱟᱥᱮ ᱥᱮᱨᱮᱧ ᱠᱮᱭᱟ ᱯᱮ? ᱟᱵᱚᱨᱮᱱ ᱦᱟᱸᱜ ᱱᱤᱛᱚᱜ ᱫᱚ ᱫᱚᱝ ᱞᱟᱜᱽᱲᱮ ᱠᱚ ᱢᱮᱛᱟᱭ ᱠᱷᱟᱱ, "ᱵᱟᱵᱟ, ᱱᱤᱛ ᱜᱮ ᱵᱟᱪᱷᱟ ᱫᱚ ᱦᱟᱸᱜ ᱮᱦᱚᱵ ᱜᱚᱫ ᱠᱟᱹᱧ ᱦᱟᱸᱜ, ᱵᱟᱝ ᱯᱮ ᱵᱟᱲᱟᱭᱟ᱾" ᱦᱮᱸ? ᱛᱟᱦᱚᱞᱮ ᱚᱱᱟ ᱡᱮ ᱟᱵᱚᱣᱟᱜ ᱛᱮᱜᱮ ᱛᱚᱢ ᱫᱟᱲᱮᱭᱟᱜᱼᱟ, ᱫᱤᱠᱩᱣᱟᱜ ᱛᱮ ᱵᱟᱢ ᱫᱟᱲᱮᱭᱟᱜᱼᱟ᱾ ᱚᱱᱟᱛᱮ ᱛᱮᱦᱮᱧ ᱟᱵᱚᱣᱟᱜ ᱱᱚᱣᱟ ᱨᱚᱲ ᱵᱟᱵᱚᱱ ᱧᱟᱢ ᱠᱟᱫ ᱛᱮ ᱟᱵᱚ ᱡᱚᱛᱚ ᱠᱷᱚᱡ ᱛᱟᱭᱚᱢ ᱨᱮ ᱢᱮᱱᱟᱜ ᱵᱚᱱᱟ᱾ ᱟᱢᱟᱜ ᱫᱩᱠ ᱨᱮᱱᱟᱜ ᱠᱟᱛᱷᱟ, ᱟᱢᱟᱜ ᱥᱩᱠ ᱨᱮᱱᱟᱜ ᱠᱟᱛᱷᱟ, ᱟᱢᱟᱜ ᱚᱱᱛᱚᱨ ᱢᱚᱱᱮ ᱡᱤᱣᱤ ᱨᱮᱱᱟᱜ ᱠᱟᱛᱷᱟ, ᱵᱟᱝ ᱫᱚ ᱨᱚᱲ ᱛᱮ, ᱵᱟᱝ ᱫᱚ ᱨᱟᱹᱜᱤ ᱛᱮ, ᱵᱟᱝ ᱫᱚ ᱫᱩᱠ ᱛᱮ, ᱚᱠᱟᱴᱟᱜ ᱦᱚᱸ ᱡᱚᱠᱷᱚᱱ ᱵᱟᱢ ᱥᱚᱫᱚᱨ ᱫᱟᱲᱮᱭᱟᱜᱼᱟ, ᱛᱟᱦᱚᱞᱮ ᱟᱢᱟᱜ ᱨᱟᱹᱜᱤ ᱫᱚ ᱟᱢᱟᱜ ᱞᱟᱡ ᱨᱮᱜᱮ ᱥᱮᱭᱟᱜᱼᱟ᱾ ᱟᱨ ᱫᱤᱠᱩ ᱫᱚ ᱟᱯᱱᱟᱨ ᱞᱮᱠᱟᱛᱮ ᱡᱮᱛᱮᱭᱟᱜ ᱠᱚ ᱥᱚᱫᱚᱨ ᱫᱟᱲᱮᱭᱟᱜ ᱠᱟᱱᱛᱮ, ᱚᱞ ᱯᱟᱲᱦᱟᱣ ᱨᱮ ᱞᱟᱦᱟᱨᱮ, ᱥᱮᱨᱮᱧ ᱫᱩᱨᱟᱹᱝ ᱨᱮ ᱞᱟᱦᱟᱨᱮ, ᱥᱤᱱᱮᱢᱟ ᱴᱤᱵᱷᱤ ᱡᱮᱛᱮ ᱨᱮ, ᱥᱮ ᱵᱟᱝ ᱠᱟᱱᱟ ᱠᱚ? ᱦᱮᱸ, ᱵᱤᱪᱟᱹᱨ ᱟᱪᱟᱨ ᱨᱮ, ᱪᱟᱹᱠᱨᱤ ᱱᱩᱠᱨᱤ ᱨᱮ, ᱡᱚᱛᱚ ᱨᱮ ᱩᱱᱠᱩ ᱫᱚᱠᱚ ᱞᱟᱦᱟᱭᱮᱱᱟ᱾ ᱟᱨ ᱛᱤᱦᱤᱧ ᱫᱚ ᱟᱵᱚ ᱥᱚᱨᱠᱟᱨ ᱱᱚᱣᱟ ᱵᱟᱭ ᱮᱢ ᱟᱠᱟᱫ ᱵᱚᱱ ᱛᱮ ᱟᱵᱚ ᱫᱚ ᱱᱤᱛ ᱟᱵᱚ ᱛᱟᱭᱚᱢ ᱨᱮᱜᱮ ᱢᱮᱱᱟᱜ ᱵᱚᱱᱟ᱾ ᱪᱮᱫ? ᱛᱚ ᱚᱱᱟᱛᱮ ᱧᱮᱞᱚᱜ ᱠᱟᱱᱟ, ᱛᱤᱦᱤᱧ ᱟᱵᱚ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱟᱜᱼᱟ, "ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ ᱠᱷᱟᱱ ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱠᱷᱟᱱ ᱟᱢ ᱦᱚᱸᱢ ᱟᱫᱚᱜ᱾" ᱛᱟᱦᱞᱮ ᱱᱚᱣᱟ ᱨᱚᱲ, ᱛᱤᱱᱟᱹᱜ ᱨᱚᱲ ᱜᱮ ᱡᱩᱫᱤ ᱛᱤᱦᱤᱧ ᱵᱟᱵᱚᱱ ᱧᱟᱢ ᱞᱮᱫᱟ, ᱚᱱᱟᱛᱮ ᱡᱮᱛᱮ ᱵᱚᱱ ᱛᱟᱭᱚᱢ ᱪᱟᱵᱟᱣ ᱠᱟᱱᱟ᱾ ᱚᱱᱟ ᱦᱚᱛᱮᱡ ᱛᱮ ᱛᱤᱦᱤᱧ ᱟᱵᱚ ᱵᱷᱟᱨᱚᱛ ᱥᱚᱨᱠᱟᱨ ᱱᱚᱣᱟ ᱫᱚ ᱟᱹᱰᱤ ᱠᱚᱥᱴᱚ, ᱟᱹᱰᱤ ᱦᱟᱨᱠᱮᱛ ᱥᱟᱥᱮᱛ, ᱡᱤᱣᱤ ᱟᱞᱟᱭ ᱠᱟᱛᱮ ᱟᱹᱰᱤ ᱦᱚᱲ ᱠᱚ ᱜᱚᱡ ᱮᱱᱟ, ᱛᱚᱵᱮ ᱟᱹᱱᱤᱡ ᱵᱚᱱ ᱧᱟᱢ ᱟᱠᱟᱫᱟ᱾ ᱛᱚ ᱱᱚᱣᱟ ᱵᱷᱟᱥᱟ ᱟᱵᱚᱣᱟᱜ ᱫᱤᱥᱚᱢ ᱡᱷᱟᱲᱠᱷᱚᱸᱰ, ᱡᱟᱦᱟᱸ ᱫᱚ ᱥᱤᱫᱩ ᱠᱟᱹᱱᱦᱩ ᱛᱟᱹᱠᱤᱱ ᱤᱝᱨᱮᱡᱽ ᱜᱚᱡ ᱠᱟᱛᱮ, ᱟᱹᱠᱤᱱᱟᱜ ᱢᱟᱭᱟᱝ ᱞᱤᱸᱡᱤ ᱠᱟᱛᱮ 1947 ᱥᱟᱞ ᱨᱮᱱᱟᱜ, 1855 ᱥᱟᱞ ᱨᱮᱱᱟᱜ 22 ᱰᱤᱥᱮᱢᱵᱚᱨ ᱱᱚᱣᱟ ᱥᱚᱨᱠᱟᱨ ᱵᱟᱛᱟᱣ ᱞᱮᱫᱟ᱾ ᱠᱟᱨᱚᱱ 1855 ᱥᱟᱞ 30 ᱡᱩᱱ ᱨᱮ ᱦᱩᱞ ᱢᱟᱱᱮ ᱞᱟᱹᱲᱦᱟᱹᱭ ᱞᱮᱫᱟ ᱠᱤᱱ᱾ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱠᱚ ᱡᱤᱣᱤ ᱠᱚ ᱟᱞᱟᱭ ᱠᱮᱫᱟ, ᱢᱟᱭᱟᱝ ᱠᱚ ᱞᱤᱸᱜᱤ ᱠᱮᱫᱟ᱾ ᱥᱤᱫᱩ ᱠᱟᱹᱱᱦᱩ ᱛᱟᱹᱠᱤᱱ ᱤᱝᱨᱮᱡᱽ ᱠᱚ ᱯᱟᱹᱥᱤ ᱜᱚᱡ ᱠᱮᱫ ᱠᱤᱱᱟᱹ, ᱜᱩᱞᱤ ᱜᱚᱡ ᱠᱮᱫ ᱠᱤᱱᱟᱹ᱾ ᱛᱚ ᱚᱱᱟ ᱵᱚᱫᱚᱞ ᱛᱮ ᱱᱚᱣᱟ ᱫᱤᱥᱚᱢ ᱵᱚᱱ ᱧᱟᱢ ᱟᱠᱟᱫᱟ ᱛᱤᱦᱤᱧ ᱡᱷᱟᱲᱠᱷᱚᱸᱰ᱾ ᱟᱨ ᱚᱱᱟ ᱡᱷᱟᱲᱠᱷᱚᱸᱰ ᱨᱮ ᱛᱤᱦᱤᱧ ᱟᱵᱚᱨᱮᱱ ᱥᱟᱞᱠᱷᱟᱱ ᱢᱩᱨᱢᱩᱭ ᱢᱮᱱ ᱮᱫᱟ, ᱥᱤᱫᱩ ᱢᱩᱨᱢᱩ ᱟᱨ ᱵᱤᱨᱥᱟᱹ ᱢᱩᱱᱰᱟᱹ ᱠᱩᱠᱢᱩ ᱛᱟᱦᱮᱸ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱟᱵᱚᱣᱟᱜ ᱫᱤᱥᱚᱢ ᱫᱚ ᱟᱵᱚᱨᱮᱱ ᱢᱟᱹᱡᱷᱤ ᱯᱟᱨᱜᱟᱱᱟ ᱛᱮᱜᱮ ᱥᱟᱥᱚᱱ ᱪᱟᱞᱟᱜᱼᱟ᱾ ᱟᱵᱚᱣᱟᱜ ᱫᱤᱥᱚᱢ ᱨᱮᱫᱚ ᱟᱵᱚᱣᱟᱜ ᱵᱷᱟᱥᱟ ᱥᱚᱝᱥᱠᱨᱤᱛᱤ, ᱟᱵᱚᱣᱟᱜ ᱛᱮᱜᱮ ᱚᱞᱚᱜ ᱯᱟᱲᱦᱟᱣ, ᱟᱵᱚᱣᱟᱜ ᱛᱮᱜᱮ ᱵᱤᱪᱟᱹᱨ ᱟᱪᱟᱨ, ᱟᱵᱚᱣᱟᱜ ᱛᱮᱜᱮ ᱚᱸᱰᱮ ᱦᱩᱭᱩᱜᱼᱟ᱾ ᱵᱟᱝᱜᱟᱞᱤ ᱠᱚᱣᱟᱜ ᱪᱮᱫ ᱞᱮᱠᱟ ᱵᱟᱝᱞᱟ ᱛᱮ ᱦᱩᱭᱩᱜ ᱠᱟᱱᱟ, ᱵᱤᱦᱟᱨᱤ ᱠᱚᱣᱟᱜ ᱪᱮᱫ ᱞᱮᱠᱟ ᱦᱤᱱᱫᱤ ᱛᱮ ᱦᱩᱭᱩᱜ ᱠᱟᱱᱟ, ᱩᱲᱤᱭᱟᱹ ᱠᱚᱣᱟᱜ ᱪᱮᱫ ᱞᱮᱠᱟ ᱩᱲᱤᱭᱟ ᱛᱮ ᱦᱩᱭᱩᱜ ᱠᱟᱱᱟ, ᱯᱟᱧᱡᱟᱵᱤ ᱠᱚᱣᱟᱜ ᱯᱟᱧᱡᱟᱵᱤ ᱛᱮ᱾ ᱛᱚ ᱟᱵᱚᱣᱟᱜ ᱦᱚᱸ ᱚᱱᱠᱟ ᱦᱩᱭ ᱫᱚᱨᱠᱟᱨ, ᱛᱚᱵᱮ ᱟᱹᱱᱤᱡ ᱟᱵᱚᱣᱟᱜ ᱫᱤᱥᱚᱢ ᱟᱵᱚ ᱞᱮᱠᱟ ᱵᱩᱡᱩᱜᱼᱟ᱾ ᱛᱚᱵᱮ ᱛᱚ ᱟᱵᱚ ᱦᱚᱸ ᱜᱚᱨᱚᱵᱽ ᱛᱟᱦᱮᱱ ᱛᱟᱵᱚᱱᱟ, ᱱᱚᱣᱟ ᱫᱚ ᱟᱵᱚᱣᱟᱜ ᱫᱤᱥᱚᱢ᱾ ᱱᱤᱛᱚᱜ ᱵᱟᱝᱜᱟᱞᱤ ᱠᱚ ᱴᱷᱮᱱ ᱡᱩᱫᱤ ᱟᱵᱚ ᱥᱟᱱᱛᱟᱲ ᱛᱮᱵᱚᱱ ᱢᱮᱱᱟ, ᱵᱟᱛᱟᱣ ᱵᱚᱱᱟ ᱠᱚ? ᱛᱚ ᱵᱟᱝᱜᱟᱞᱤᱭᱟᱜ ᱫᱚ ᱵᱟᱝᱞᱟ ᱛᱮ ᱥᱠᱩᱞ, ᱵᱟᱝᱞᱟᱛᱮ ᱥᱤᱱᱮᱢᱟ, ᱵᱟᱝᱞᱟᱛᱮ ᱠᱷᱚᱵᱚᱨ ᱠᱟᱜᱚᱡᱽ, ᱵᱟᱝᱞᱟᱛᱮ ᱴᱤᱵᱷᱤ, ᱵᱟᱝᱞᱟ ᱛᱮᱜᱮ ᱡᱮᱛᱮᱭᱟᱜ ᱦᱩᱭᱩᱜ ᱠᱟᱱᱟ ᱥᱮ ᱵᱟᱝ? ᱛᱚ ᱚᱱᱟ ᱞᱟᱹᱜᱤᱫ ᱛᱮ ᱛᱮᱦᱮᱧ ᱟᱵᱚᱣᱟᱜ ᱡᱷᱟᱲᱠᱷᱚᱸᱰ ᱨᱮ ᱱᱤᱛ ᱟᱵᱚ ᱞᱮᱠᱟᱱ ᱡᱷᱟᱲᱠᱷᱚᱸᱰ ᱟᱨ ᱟᱵᱚᱣᱟᱜ ᱡᱷᱟᱲᱠᱷᱚᱸᱰ ᱨᱮ ᱥᱟᱱᱛᱟᱲᱤ ᱫᱚ ᱨᱟᱡᱽ ᱵᱷᱟᱥᱟ ᱵᱚ ᱵᱮᱱᱟᱣᱟ, ᱯᱨᱚᱛᱷᱚᱢ ᱨᱟᱡᱽ ᱵᱷᱟᱥᱟ, ᱡᱟᱦᱟᱸ ᱥᱟᱱᱛᱟᱲᱤ ᱛᱮ ᱯᱩᱨᱟᱹ ᱥᱟᱱᱛᱟᱲ ᱛᱮᱜᱮ ᱛᱷᱟᱱᱟ ᱨᱮ ᱵᱤᱪᱟᱹᱨ ᱟᱪᱟᱨᱚᱜᱼᱟ, ᱥᱟᱱᱛᱟᱲ ᱛᱮᱜᱮ ᱥᱠᱩᱞ ᱠᱚᱞᱮᱡᱽ ᱨᱮ ᱪᱟᱞᱟᱜᱼᱟ, ᱚᱯᱷᱤᱥ ᱪᱟᱞᱟᱜᱼᱟ, ᱥᱟᱱᱛᱟᱲ ᱛᱮᱜᱮ ᱡᱮᱛᱮ ᱮᱠᱫᱚᱢ ᱚᱝᱜᱚᱱᱣᱟᱲᱤ ᱠᱷᱚᱱᱟᱜ ᱡᱟᱵᱚᱛᱤᱭᱚ ᱠᱟᱹᱢᱤ ᱦᱚᱨᱟ ᱪᱟᱞᱟᱜ ᱛᱟᱵᱚᱱᱟ᱾ ᱛᱚᱵᱮ ᱟᱹᱱᱤᱡ ᱟᱵᱚᱨᱮᱱ ᱥᱤᱫᱩ ᱠᱟᱹᱱᱦᱩ ᱛᱟᱹᱠᱤᱱᱟᱜ ᱠᱩᱠᱢᱩ ᱯᱩᱨᱟᱹᱜᱼᱟ, ᱛᱤᱞᱠᱟᱹ ᱢᱩᱨᱢᱩᱣᱟᱜ ᱠᱩᱠᱢᱩ ᱯᱩᱨᱟᱹᱜᱼᱟ, ᱟᱵᱚᱨᱮᱱ ᱵᱤᱨ ᱵᱟᱱᱴᱟ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱢᱚᱬᱮ ᱠᱚ ᱛᱩᱨᱩᱭ ᱠᱚᱣᱟᱜ ᱠᱩᱠᱢᱩ ᱯᱩᱨᱟᱹᱜᱼᱟ, ᱟᱹᱫᱤᱵᱟᱹᱥᱤ ᱠᱚᱣᱟᱜ ᱵᱟᱦᱟ ᱨᱮ ᱥᱚᱦᱨᱟᱭ ᱨᱮ ᱪᱷᱩᱴᱤ ᱵᱚᱱ ᱧᱟᱢ ᱫᱟᱲᱮᱭᱟᱜᱼᱟ᱾ ᱡᱮᱛᱮᱭᱟᱜ ᱟᱵᱚ ᱱᱚᱰᱮ ᱠᱷᱚᱱ ᱜᱮ ᱫᱟᱲᱮ, ᱫᱷᱟᱹᱨᱛᱤ ᱨᱮᱱ ᱟᱹᱫᱤᱵᱟᱹᱥᱤ ᱵᱚ ᱵᱟᱧᱪᱟᱣ ᱫᱟᱲᱮᱭᱟᱜᱼᱟ᱾ ᱛᱚ ᱚᱱᱟ ᱞᱟᱹᱜᱤᱫ ᱛᱮᱜᱮ ᱟᱵᱚ ᱥᱟᱞᱠᱷᱟᱱ ᱢᱩᱨᱢᱩ ᱢᱮᱱ ᱠᱮᱜᱼᱟ, ᱟᱯᱮᱭᱟᱜ ᱜᱚᱲᱚ ᱛᱮ ᱟᱨ ᱤᱧᱟᱹᱜ ᱟᱹᱭᱩᱨ ᱛᱮ ᱥᱟᱱᱛᱟᱲᱤ ᱯᱟᱹᱨᱥᱤ ᱵᱚ ᱡᱤᱛᱠᱟᱹᱨ ᱠᱮᱜᱼᱟ᱾ ᱫᱮᱞᱟ ᱵᱚᱱ ᱫᱟᱨᱟᱭ ᱠᱟᱱ 30 ᱮᱯᱨᱤᱞ, ᱢᱟᱱᱮ ᱦᱤᱡᱩᱜ ᱠᱟᱱ ᱱᱚᱣᱟ ᱢᱟᱹᱦᱱᱟᱹ, ᱢᱟᱨᱪ ᱱᱤᱭᱟᱹ ᱪᱟᱞᱟᱜ ᱠᱟᱱᱟ, ᱮᱯᱨᱤᱞ, ᱟᱨ ᱢᱤᱫ ᱢᱟᱹᱦᱱᱟᱹ ᱥᱚᱢᱚᱭ ᱵᱚᱱ ᱧᱟᱢ ᱮᱫᱟ᱾ ᱚᱱᱟ ᱢᱤᱫ ᱢᱟᱹᱦᱱᱟᱹ ᱛᱮ ᱥᱟᱯᱲᱟᱣ ᱠᱟᱛᱮ ᱟᱵᱚᱣᱟᱜ ᱨᱟᱡᱽᱜᱟᱲ ᱟᱵᱚ ᱴᱷᱮᱱ ᱡᱟᱦᱟᱸᱭ ᱟᱵᱚᱨᱮᱱ ᱨᱟᱡᱟ, ᱢᱟᱱᱮ ᱟᱵᱚᱨᱮᱱ ᱢᱩᱠᱠᱷᱚᱢᱚᱱᱛᱨᱤ, ᱨᱟᱡᱽᱡᱚᱯᱟᱞ, ᱢᱟᱱᱮ ᱦᱮᱢᱚᱱᱛᱚ ᱥᱚᱨᱮᱱ, ᱫᱨᱚᱯᱚᱫᱤ ᱢᱩᱨᱢᱩ, ᱱᱩᱠᱩ ᱫᱚ ᱨᱟᱸᱪᱤ ᱨᱮ ᱢᱮᱱᱟᱜ ᱠᱚᱣᱟ᱾ ᱟᱵᱚᱣᱟᱜ ᱡᱮᱢᱚᱱ ᱵᱟᱝᱞᱟ ᱨᱮᱱᱟᱜ ᱫᱚ ᱠᱳᱞᱠᱟᱛᱟ, ᱡᱟᱦᱟᱱᱟᱜ ᱨᱮ ᱵᱟᱝᱜᱟᱞᱤ ᱠᱚᱠᱚ ᱢᱮᱱᱟ ᱠᱳᱞᱠᱟᱛᱟ ᱪᱟᱞᱳ, ᱡᱮ ᱠᱳᱞᱠᱟᱛᱟ ᱪᱟᱞᱳ, ᱵᱟᱝᱜᱟᱞᱤ ᱠᱚᱫᱚ ᱡᱟᱦᱟᱱᱟᱜ ᱠᱚᱢ ᱵᱮᱥᱤ ᱠᱟᱱ ᱥᱮ ᱠᱳᱞᱠᱟᱛᱟ ᱪᱟᱞᱳ᱾ ᱛᱮᱦᱮᱧ ᱟᱵᱚ ᱦᱚᱸᱵᱚ ᱢᱮᱱᱫᱟ ᱟᱵᱚᱣᱟᱜ ᱫᱤᱥᱚᱢ ᱨᱮ ᱟᱵᱚᱣᱟᱜ ᱵᱷᱟᱥᱟ ᱞᱟᱹᱜᱤᱫ ᱦᱮᱢᱚᱱᱛᱚ ᱥᱚᱨᱮᱱ ᱱᱤᱛ ᱯᱨᱚᱫᱷᱟᱱ ᱢᱚᱱᱛᱨᱤ, ᱨᱟᱥᱴᱨᱚᱯᱚᱛᱤ, ᱜᱨᱤᱦᱚ ᱢᱚᱱᱛᱨᱟᱞᱚᱭ ᱠᱷᱚᱱ ᱢᱮᱱ ᱟᱠᱟᱫᱮᱭᱟ ᱠᱚ, ᱟᱯᱮᱨᱮᱱ ᱟᱹᱫᱤᱵᱟᱹᱥᱤ ᱟᱹᱰᱤ ᱫᱤᱱ ᱠᱷᱚᱱ ᱠᱚ ᱢᱮᱱᱫᱟ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ, ᱨᱟᱡᱽ ᱵᱷᱟᱥᱟ ᱦᱩᱭᱩᱜ ᱢᱟ, ᱨᱟᱡᱽ ᱵᱷᱟᱥᱟ ᱞᱟᱹᱜᱩ ᱦᱩᱭᱩᱜᱼᱟ᱾ ᱛᱚ ᱚᱱᱟ ᱞᱟᱹᱜᱤᱫ ᱪᱤᱴᱷᱤ ᱠᱚ ᱮᱢ ᱟᱠᱟᱫ ᱠᱤᱱᱟᱹ, ᱢᱮᱛᱟᱜ ᱠᱤᱱᱟ ᱠᱚ, ᱢᱟ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱡᱮᱛᱮ ᱟᱹᱫᱤᱵᱟᱹᱥᱤ ᱠᱚ ᱢᱮᱱᱫᱟ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱞᱟᱹᱜᱩ ᱦᱩᱭᱩᱜᱼᱟ, ᱛᱚ ᱢᱟ ᱟᱯᱮ ᱚᱸᱰᱮ ᱥᱟᱱᱛᱟᱞᱤ ᱨᱟᱡᱽ ᱵᱷᱟᱥᱟ ᱮᱢᱟ ᱠᱚᱯᱮ᱾ ᱚᱱᱟ ᱞᱮᱠᱟᱛᱮ ᱨᱟᱡᱽᱡᱚᱯᱟᱞ ᱫᱨᱚᱯᱚᱫᱤ ᱢᱩᱨᱢᱩ ᱟᱨ ᱦᱮᱢᱚᱱᱛᱚ ᱥᱚᱨᱮᱱ ᱪᱤᱴᱷᱤ ᱠᱚ ᱵᱷᱮᱡᱟᱣᱟᱫ ᱠᱤᱱᱟᱹ᱾ ᱟᱨ ᱥᱟᱞᱠᱷᱟᱱ ᱢᱩᱨᱢᱩ ᱦᱚᱸᱠᱚ ᱢᱮᱛᱟᱭ ᱠᱟᱱᱟ, ᱥᱟᱞᱠᱷᱟᱱ ᱢᱩᱨᱢᱩ, ᱟᱢ ᱟᱹᱰᱤ ᱫᱤᱱ ᱠᱷᱚᱱ ᱵᱷᱮᱡᱟ ᱠᱮᱜᱼᱟ, ᱟᱯᱮᱭᱟᱜ ᱨᱟᱡᱽ ᱵᱷᱟᱥᱟ ᱫᱚ ᱟᱯᱮ ᱨᱮᱱ ᱡᱷᱟᱲᱠᱷᱚᱸᱰ ᱥᱚᱨᱠᱟᱨ ᱜᱮ ᱵᱮᱱᱟᱣᱟ᱾ ᱚᱱᱟ ᱞᱟᱹᱜᱤᱫ ᱫᱚ ᱟᱞᱮ ᱠᱮᱱᱫᱨᱚ ᱥᱮᱫ ᱠᱷᱚᱱ ᱫᱚ ᱠᱳᱱᱳ ᱵᱟᱫᱷᱟ ᱵᱟᱹᱱᱩᱜᱼᱟ᱾ ᱟᱞᱮ ᱫᱚᱞᱮ ᱱᱚᱛᱮ ᱠᱷᱚᱱ ᱫᱚ ᱡᱮᱛᱮ ᱜᱮᱞᱮ ᱦᱮᱸ ᱜᱮᱭᱟ᱾ ᱟᱯᱮ ᱢᱟ ᱵᱮᱱᱟᱣ ᱡᱚᱱᱟᱜ ᱯᱮ ᱟᱯᱮᱭᱟᱜ ᱫᱤᱥᱚᱢ ᱨᱮ, ᱟᱞᱮᱭᱟᱜ ᱫᱚ ᱪᱮᱫ ᱵᱟᱫᱷᱟ ᱵᱟᱹᱱᱩᱜᱼᱟ᱾ ᱢᱮᱱᱠᱷᱟᱱ ᱟᱵᱚᱨᱮᱱ ᱦᱮᱢᱚᱱᱛᱚ ᱥᱚᱨᱮᱱ ᱫᱷᱟᱯᱟᱵᱟᱡᱽ, ᱵᱷᱳᱴ ᱞᱟᱦᱟᱨᱮ, ᱢᱩᱠᱠᱷᱚᱢᱚᱱᱛᱨᱤ ᱵᱮᱱᱟᱜ ᱞᱟᱦᱟᱨᱮᱭ ᱞᱟᱹᱭ ᱠᱮᱫᱟ, ᱤᱧ ᱟᱯᱮ ᱡᱩᱫᱤ ᱯᱮ ᱵᱮᱱᱟᱣ ᱤᱧᱟ, ᱟᱹᱫᱤᱵᱟᱹᱥᱤ ᱠᱚᱣᱟᱜ ᱫᱷᱚᱨᱚᱢ, ᱥᱟᱨᱱᱟ ᱫᱷᱚᱨᱚᱢᱤᱧ ᱮᱢᱟ ᱯᱮᱭᱟ, ᱟᱯᱮᱭᱟᱜ ᱥᱟᱱᱛᱟᱞᱤ ᱵᱷᱟᱥᱟᱧ ᱮᱢᱟ ᱯᱮᱭᱟ᱾ ᱢᱮᱱᱠᱷᱟᱱ ᱵᱮᱢᱟᱱ ᱱᱤᱛ ᱫᱷᱟᱹᱵᱤᱡ ᱵᱟᱭ ᱮᱢ ᱟᱠᱟᱫ ᱵᱚᱱᱟ᱾ ᱚᱱᱟᱛᱮ ᱛᱤᱦᱤᱧ ᱟᱵᱚ ᱵᱚᱱ ᱢᱮᱱᱫᱟ, ᱱᱩᱭ ᱦᱮᱢᱚᱱᱛᱚ ᱥᱚᱨᱮᱱ ᱜᱩᱰᱩ ᱞᱮᱠᱟ ᱵᱚᱱ ᱚᱜᱮᱭᱟ᱾ ᱪᱮᱫ ᱞᱟᱹᱜᱤᱫ? ᱡᱮ ᱟᱵᱚᱣᱟᱜ ᱫᱤᱥᱚᱢ ᱤᱝᱨᱮᱡᱽ ᱱᱚᱝᱠᱟ ᱠᱚ ᱟᱹᱰᱤ ᱫᱤᱱ ᱠᱚ ᱥᱳᱥᱚᱱ ᱠᱮᱫ ᱵᱚᱱᱟ ᱠᱚ, ᱥᱟᱥᱚᱱ ᱠᱮᱫ ᱵᱚᱱᱟ ᱠᱚ᱾ ᱚᱸᱰᱮ ᱱᱤᱛ ᱩᱱᱤ ᱦᱮᱢᱚᱱᱛᱚ ᱥᱚᱨᱮᱱ ᱪᱮᱫ ᱮ ᱢᱮᱱᱫᱟ? ᱵᱷᱳᱡᱽᱯᱩᱨᱤ ᱠᱷᱚᱱ ᱮᱴᱟᱜ ᱵᱷᱟᱥᱟ ᱠᱚ ᱢᱟᱜᱷᱤ ᱛᱟᱜᱷᱤ ᱡᱚᱛᱚ ᱠᱚ ᱚᱱᱟ ᱠᱚ ᱢᱮᱱᱫᱟᱹᱧ ᱪᱟᱹᱞᱩᱭᱟ, ᱩᱨᱫᱩ ᱵᱷᱟᱥᱟᱧ ᱪᱟᱹᱞᱩᱭᱟ, ᱠᱩᱲᱢᱟᱞᱤ ᱵᱷᱟᱥᱟᱧ ᱪᱟᱹᱞᱩᱭᱟ, ᱟᱨ ᱟᱵᱚ ᱫᱚ ᱱᱚᱜᱼᱚᱭ ᱵᱩᱲᱦᱟᱹ ᱠᱟᱹᱴᱩᱵ᱾ ᱪᱮᱫ ᱯᱮ ᱵᱩᱡᱽ ᱫᱟ? ᱛᱟᱦᱞᱮ ᱚᱱᱟ ᱟᱯᱮ ᱯᱮ ᱵᱟᱛᱟᱣᱟ? ᱪᱮᱫ ᱯᱮ ᱢᱮᱱᱫᱟ? ᱦᱮᱸ, ᱚᱱᱟ ᱪᱟᱹᱞᱩ ᱞᱮᱱᱠᱷᱟᱱ ᱴᱷᱤᱠ ᱵᱚᱱ ᱵᱩᱡᱟ? ᱛᱚ ᱚᱱᱟ ᱞᱟᱹᱜᱤᱫ ᱛᱮᱜᱮ ᱛᱮᱦᱮᱧ ᱟᱵᱚ ᱵᱚᱱ ᱢᱮᱱ ᱠᱟᱫᱟ, ᱚᱱᱟ ᱠᱚᱫᱚ ᱟᱫᱚ ᱵᱟᱞᱮ ᱵᱟᱛᱟᱣᱟ᱾ ᱟᱵᱚᱣᱟᱜ ᱫᱤᱥᱚᱢ ᱫᱚ ᱟᱵᱚ ᱞᱮᱠᱟ ᱦᱩᱭᱩᱜᱼᱟ᱾ ᱟᱨ ᱚᱱᱟ ᱞᱟᱹᱜᱤᱫ ᱛᱮ ᱟᱵᱚ ᱥᱟᱱᱛᱟᱲ ᱚᱸᱰᱮᱱᱟᱜ ᱨᱟᱡᱽ ᱵᱷᱟᱥᱟ ᱵᱚᱱ ᱵᱮᱱᱟᱣᱟ, ᱥᱟᱱᱛᱟᱲᱤ ᱛᱮᱜᱮ ᱡᱮᱛᱮ ᱮᱴᱟᱜ ᱨᱟᱡᱽ ᱪᱮᱫ ᱞᱮᱠᱟ ᱪᱟᱞᱟᱜ ᱠᱟᱱᱟ, ᱟᱵᱚᱣᱟᱜ ᱦᱚᱸ ᱡᱚᱛᱚ ᱚᱯᱷᱤᱥ ᱠᱟᱪᱷᱟᱹᱨᱤ, ᱥᱠᱩᱞ ᱠᱚᱞᱮᱡᱽ, ᱵᱤᱪᱟᱹᱨ ᱟᱪᱟᱨ ᱡᱮᱛᱮᱭᱟᱜ ᱵᱚᱱ ᱞᱟᱹᱜᱩ ᱦᱚᱪᱚᱭᱟ᱾ ᱚᱱᱟ ᱞᱟᱹᱜᱤᱫ ᱛᱮᱜᱮ ᱟᱯᱮ ᱢᱟ ᱥᱟᱯᱲᱟᱜ ᱛᱟᱵᱚᱱ ᱯᱮ᱾ ᱫᱟᱨᱟᱭ ᱠᱟᱱ 30 ᱮᱯᱨᱤᱞ ᱨᱟᱸᱪᱤ ᱪᱟᱞᱳ, ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ, ᱯᱨᱚᱛᱷᱚᱢ ᱨᱟᱡᱽ ᱵᱷᱟᱥᱟ ᱵᱮᱱᱟᱣ ᱞᱟᱹᱜᱤᱫ᱾ ᱛᱚ ᱚᱱᱟᱛᱮ ᱛᱮᱦᱮᱧ ᱡᱩᱫᱤ ᱟᱯᱮ ᱯᱮ ᱧᱮᱞ ᱫᱟ, ᱢᱤᱫ ᱦᱚᱲ ᱪᱤᱠᱟᱛᱮᱭ ᱵᱟᱧᱪᱟᱜᱼᱟ? ᱚᱱᱟ ᱟᱭᱟᱜ ᱵᱷᱟᱥᱟ᱾ ᱟᱵᱚᱨᱮᱱ ᱢᱤᱫ ᱜᱚᱴᱮᱡ ᱞᱟᱹᱭ ᱜᱚᱫ ᱠᱮᱫᱟ, ᱟᱵᱚ ᱫᱚᱵᱚᱱ ᱵᱚᱫᱚᱞ ᱪᱟᱵᱟᱭᱮᱱᱟ᱾ ᱫᱤᱱ ᱫᱤᱱ ᱛᱮ ᱡᱚᱛᱚᱣᱟᱜ ᱵᱚᱫᱚᱞᱚᱜ ᱠᱟᱱᱟ᱾ ᱛᱚ ᱤᱧ ᱡᱮ ᱱᱤᱭᱟᱹᱧ ᱵᱚᱫᱚᱞ ᱠᱮᱜᱼᱟ, ᱯᱟᱹᱧᱪᱤ ᱫᱷᱩᱛᱤ ᱵᱟᱹᱱᱩᱜ ᱛᱤᱧᱟᱹ, ᱟᱫᱚ ᱨᱚᱲ ᱡᱩᱫᱤᱧ ᱵᱚᱫᱚᱞ ᱠᱷᱟᱡ ᱫᱚ ᱡᱩᱫᱟᱹ ᱵᱟᱹᱧ ᱧᱮᱞᱚᱜᱼᱟ? ᱱᱚᱛᱮ ᱨᱮ ᱢᱤᱫᱴᱟᱝ ᱠᱷᱟᱹᱯᱨᱤ ᱴᱩᱯᱤᱧ ᱞᱟᱜᱟᱣ ᱠᱟᱜ ᱠᱷᱟᱡ ᱫᱚ ᱪᱮᱫ ᱯᱮ ᱵᱩᱡᱽ ᱫᱟ? ᱟᱨ ᱵᱟᱝᱞᱟ ᱛᱮ ᱵᱟᱠᱷᱟᱡ ᱡᱟᱦᱟᱱᱟᱜ ᱩᱨᱫᱩ ᱛᱮᱱᱟᱜ ᱛᱤᱧ ᱨᱚᱲᱟ, ᱚᱠᱟ ᱢᱩᱥᱞᱟᱹ ᱵᱟᱠᱚ ᱧᱮᱞᱮᱧᱟ? ᱟᱨ ᱡᱚᱦᱟᱨ ᱦᱚᱸ ᱱᱚᱝᱠᱟ, ᱣᱟᱞᱮᱠᱩᱢ ᱥᱟᱞᱟᱢ᱾ ᱪᱮᱫ ᱯᱮ ᱵᱩᱡᱽ ᱠᱮᱫᱟ? ᱛᱟᱦᱞᱮ ᱯᱮ ᱵᱩᱡᱽ ᱫᱟᱲᱮᱭᱟᱹᱧᱟ? ᱦᱮᱸ? ᱛᱚ ᱚᱱᱟ ᱨᱚᱲ ᱛᱮᱜᱮᱢ ᱵᱩᱡᱷᱟᱹᱭᱟ᱾ ᱢᱤᱫᱴᱟᱝ ᱥᱮᱛᱟ ᱡᱩᱫᱤ ᱦᱩᱭᱟ, ᱛᱚᱠᱷᱚᱱ ᱠᱷᱚᱡ ᱠᱚ ᱪᱮᱫ ᱠᱚ ᱵᱩᱡᱟ? ᱛᱟᱹᱨᱩᱵ ᱠᱟᱱᱟᱭ ᱥᱮ ᱥᱮᱛᱟ ᱠᱟᱱᱟᱭ, ᱵᱩᱡᱽ ᱫᱟᱲᱮᱭᱟᱜᱼᱟ ᱵᱚᱱ ᱥᱮ ᱵᱟᱝ? ᱦᱮᱸ? ᱠᱩᱞᱤ ᱪᱮᱬᱮ ᱨᱟᱜ ᱞᱮᱠᱷᱟᱱ ᱵᱩᱡᱟ ᱩᱱᱤ ᱫᱚ ᱠᱩᱞᱤ ᱪᱮᱬᱮ ᱠᱟᱱᱟᱭ᱾ ᱠᱟᱹᱦᱩᱭ ᱠᱟ ᱠᱟ ᱞᱮᱠᱷᱟᱱ ᱵᱩᱡᱟ ᱩᱱᱤ ᱠᱟᱹᱦᱩ ᱠᱟᱱᱟᱭ᱾ ᱪᱮᱬᱮ ᱫᱚᱢ ᱧᱮᱞᱮ ᱟᱨ ᱵᱟᱢ ᱧᱮᱞᱮ, ᱩᱱᱤᱭᱟᱜ ᱨᱚᱲ ᱛᱮ, ᱟᱲᱟᱝ ᱛᱮᱦᱚᱸᱢ ᱵᱩᱡᱟ᱾ ᱛᱚ ᱛᱤᱦᱤᱧ ᱟᱵᱚ ᱦᱚᱸ ᱡᱟᱦᱟᱸᱭ ᱱᱚᱝᱠᱟᱭ ᱨᱚᱲᱟ, ᱠᱳᱞᱠᱟᱛᱟ ᱨᱮᱢ ᱛᱟᱦᱮᱱ, ᱫᱤᱞᱞᱤ ᱨᱮᱢ ᱛᱟᱦᱮᱱ, ᱟᱨ ᱵᱳᱢᱵᱟᱭ ᱨᱮᱢ ᱛᱟᱦᱮᱱ, ᱟᱨ ᱡᱟᱦᱟᱸ ᱨᱮᱜᱮ ᱵᱟᱝᱞᱟᱫᱮᱥ ᱨᱮᱢ ᱛᱟᱦᱮᱱ, ᱱᱮᱯᱟᱞ ᱨᱮᱢ ᱛᱟᱦᱮᱱ, ᱵᱷᱩᱴᱟᱱ ᱨᱮᱢ ᱛᱟᱦᱮᱱ, ᱟᱢᱮᱨᱤᱠᱟ ᱨᱮᱢ ᱛᱟᱦᱮᱱ, ᱥᱟᱱᱛᱟᱲ ᱫᱚᱢ ᱨᱚᱲ ᱞᱮᱠᱷᱟᱱ ᱥᱟᱱᱛᱟᱲ ᱠᱚ ᱵᱩᱡᱟ ᱱᱩᱭ ᱫᱚ ᱥᱟᱱᱛᱟᱲ ᱠᱟᱱᱟᱭ᱾ ᱴᱤᱵᱷᱤ ᱨᱮ ᱡᱩᱫᱤ ᱠᱚ ᱟᱲᱟᱜᱟ, ᱚᱠᱚᱭ ᱨᱚᱲ ᱮᱫᱟ, ᱪᱮᱫ ᱛᱮᱠᱚ ᱨᱚᱲ ᱮᱫᱟ, ᱥᱟᱱᱛᱟᱲ ᱛᱮᱠᱚ ᱨᱚᱲ ᱮᱫᱟ᱾ ᱵᱩᱡᱟᱢ ᱥᱮ ᱵᱟᱝ? ᱛᱚ ᱚᱱᱟᱜᱮ ᱛᱤᱦᱤᱧ ᱱᱚᱣᱟ ᱵᱷᱟᱥᱟ ᱫᱚ ᱡᱚᱠᱷᱚᱱ ᱜᱮ ᱱᱚᱝᱠᱟ ᱡᱮᱛᱮ ᱨᱮ ᱪᱟᱹᱞᱩᱜ ᱛᱟᱵᱚᱱᱟ, ᱛᱚᱵᱮ ᱟᱹᱱᱤᱡ ᱵᱟᱧᱪᱟᱜᱼᱟ, ᱟᱨ ᱵᱟᱠᱷᱟᱡ ᱵᱟᱧᱪᱟᱜᱼᱟ? ᱥᱠᱩᱞ ᱨᱮ ᱡᱩᱫᱤ ᱵᱟᱠᱚ ᱯᱟᱲᱦᱟᱣ ᱢᱮᱭᱟ, ᱚᱠᱚᱭ ᱱᱚᱣᱟᱭ ᱪᱮᱫᱟ? ᱚᱯᱷᱤᱥ ᱨᱮ ᱡᱩᱫᱤ ᱵᱟᱠᱚ ᱨᱚᱲ ᱦᱚᱪᱚᱣᱟᱢᱟ, ᱚᱠᱚᱭ ᱱᱚᱣᱟ ᱪᱮᱫᱟ? ᱚᱱᱟᱛᱮ ᱪᱟᱹᱠᱨᱤ ᱵᱟᱭ ᱧᱟᱢᱟ, ᱚᱠᱚᱭ ᱪᱮᱫᱟ? ᱟᱫᱚ ᱚᱱᱟᱛᱮ ᱱᱚᱣᱟ ᱥᱚᱨᱠᱟᱨ ᱡᱩᱫᱤ ᱵᱟᱭ ᱪᱟᱹᱞᱩᱭᱟ, ᱡᱮᱛᱮ ᱜᱮ ᱪᱮᱫ ᱦᱚᱸ ᱵᱟᱵᱚᱱ ᱧᱟᱢᱟ, ᱜᱩᱡᱩᱜ ᱜᱮᱭᱟ᱾ ᱚᱱᱟᱛᱮ ᱱᱤᱛ ᱫᱚ ᱡᱚᱛᱚ ᱜᱮ ᱟᱵᱚ ᱜᱚᱡ ᱞᱟᱹᱜᱤᱫ ᱠᱚ ᱥᱟᱯᱲᱟᱣ ᱟᱠᱟᱱᱟ᱾ ᱵᱟᱝᱜᱟᱞᱤ ᱠᱚᱠᱚ ᱢᱮᱱᱫᱟ, ᱟᱵᱚᱣᱟᱜ ᱥᱠᱩᱞ ᱠᱚ ᱡᱩᱫᱤ ᱱᱚᱰᱮ ᱱᱚᱣᱟ ᱠᱚ ᱮᱨᱤᱭᱟ ᱨᱮ ᱠᱷᱩᱞᱟᱹᱜᱼᱟ, ᱥᱟᱱᱛᱟᱲ ᱟᱛᱳ ᱨᱮ ᱥᱟᱱᱛᱟᱲ ᱥᱠᱩᱞ, ᱛᱟᱦᱞᱮ ᱩᱱᱠᱤᱱ ᱵᱟᱝᱞᱟ ᱢᱟᱥᱴᱟᱨ ᱞᱟᱜᱟ ᱠᱤᱱ ᱦᱩᱭᱩᱜᱼᱟ᱾ ᱪᱮᱫ ᱯᱮ ᱵᱩᱡᱽ ᱠᱮᱫᱟ? ᱵᱟᱝᱞᱟ ᱢᱟᱥᱴᱟᱨᱟᱜ ᱪᱟᱹᱠᱨᱤ ᱪᱟᱵᱟᱭᱮᱱᱟ᱾ ᱟᱵᱚᱨᱮᱱ ᱢᱟᱥᱴᱟᱨᱟᱜ ᱪᱟᱹᱠᱨᱤ, ᱟᱵᱚᱨᱮᱱ ᱦᱚᱲᱟᱜ ᱨᱚᱲ, ᱩᱱᱠᱩᱣᱟᱜ ᱨᱚᱲ ᱫᱚ ᱠᱚᱢ ᱮᱱᱟ᱾ ᱟᱫᱚ ᱚᱱᱟᱛᱮ ᱩᱱᱠᱩ ᱫᱚᱠᱚ ᱠᱷᱚᱡᱚᱜ ᱠᱟᱱᱟ ᱟᱠᱚᱣᱟᱜ ᱛᱟᱦᱮᱱ ᱠᱷᱟᱡ ᱜᱮ ᱵᱮᱥᱚᱜᱼᱟ᱾ ᱟᱫᱚ ᱟᱵᱚᱨᱮᱱ ᱫᱚ ᱱᱤᱛᱚᱜ ᱫᱚ ᱟᱵᱚᱣᱟᱜ ᱫᱤᱥᱚᱢ ᱨᱮᱫᱚ ᱦᱮᱢᱚᱱᱛᱚ ᱥᱚᱨᱮᱱ ᱫᱚ ᱦᱚᱲ ᱠᱟᱱ ᱜᱮᱫᱚᱭ᱾ ᱢᱚᱢᱚᱛᱟ ᱵᱮᱱᱟᱨᱡᱤ ᱫᱚ ᱠᱚᱥᱴᱚ ᱧᱚᱜ ᱮ ᱵᱩᱡᱽ ᱮᱫᱟ᱾ ᱦᱮᱢᱚᱱᱛᱚ ᱥᱚᱨᱮᱱᱟᱜ ᱫᱚ ᱪᱮᱫ ᱠᱚᱥᱴᱚ? ᱠᱚᱥᱴᱚ ᱢᱮᱱᱟᱜ ᱛᱟᱭᱟ ᱟᱵᱚᱣᱟᱜ ᱨᱚᱲ ᱛᱮ? ᱟᱵᱚᱨᱮᱱ ᱥᱟᱱᱛᱟᱲ ᱠᱟᱱ ᱠᱷᱟᱡ ᱫᱚ ᱠᱚᱥᱴᱚ ᱵᱟᱹᱱᱩᱜᱼᱟ, ᱟᱨ ᱰᱩᱯᱞᱤᱠᱮᱴ ᱥᱟᱱᱛᱟᱲ ᱠᱟᱱ ᱠᱷᱟᱡ ᱫᱚ ᱠᱚᱥᱴᱚᱭ ᱵᱩᱡᱟ᱾ ᱦᱮᱸ? ᱟᱫᱚ ᱚᱱᱟ ᱛᱮᱵᱚᱱ ᱢᱮᱱᱫᱟ, ᱥᱟᱱᱛᱟᱲ ᱠᱟᱱ ᱠᱷᱟᱱ ᱟᱞᱮᱭᱟᱜ ᱪᱟᱹᱞᱩᱭ ᱢᱮ, ᱟᱨ ᱥᱟᱱᱛᱟᱲ ᱵᱟᱝ ᱠᱟᱱ ᱠᱷᱟᱱ ᱞᱮ ᱞᱟᱜᱟ ᱧᱤᱨ ᱢᱮᱭᱟ ᱡᱷᱟᱲᱠᱷᱚᱸᱰ ᱠᱷᱚᱱ᱾ ᱪᱮᱫ? ᱤᱝᱨᱮᱡᱽ ᱞᱮ ᱞᱟᱜᱟ ᱠᱮᱫ ᱠᱚᱣᱟ, ᱚᱱᱠᱟ ᱟᱢ ᱦᱚᱸᱞᱮ ᱞᱟᱜᱟ ᱢᱮᱭᱟ᱾ ᱚᱱᱟᱛᱮ ᱥᱟᱵᱫᱷᱟᱱ, ᱟᱞᱮ ᱞᱮ ᱢᱮᱱᱫᱟ ᱠᱟᱹᱢᱤ ᱢᱮ, ᱟᱨ ᱵᱟᱠᱷᱟᱱ ᱫᱟᱹᱲ ᱢᱮ᱾ ᱵᱩᱡᱷᱟᱹᱣ? ᱟᱫᱚ ᱪᱮᱫ ᱯᱮ ᱢᱮᱱᱫᱟ, ᱚᱱᱟ ᱟᱵᱚ ᱩᱱᱤ ᱞᱟᱜᱟ ᱞᱟᱹᱜᱤᱫ ᱪᱟᱞᱟᱜ ᱫᱚᱨᱠᱟᱨ ᱥᱮ ᱵᱟᱝ? ᱥᱮ ᱟᱵᱚ ᱠᱚ ᱞᱟᱜᱟ ᱵᱚᱱᱟ ᱵᱟᱠᱷᱟᱡ? ᱛᱚ ᱚᱱᱟ ᱦᱚᱛᱮᱡ ᱛᱮ ᱛᱤᱦᱤᱧ ᱢᱤᱫ ᱫᱤᱱ ᱥᱤᱵᱩ ᱥᱚᱨᱮᱱ ᱮ ᱞᱟᱹᱭ ᱞᱮᱫᱟ, ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ, ᱱᱚᱣᱟ ᱫᱚ ᱡᱷᱟᱲᱠᱷᱚᱸᱰ ᱨᱮᱱᱟᱜ ᱠᱟᱱᱟ, ᱤᱧ ᱱᱚᱣᱟ ᱢᱩᱠᱠᱷᱚᱢᱚᱱᱛᱨᱤᱧ ᱵᱮᱱᱟᱣ ᱞᱮᱠᱷᱟᱱ ᱡᱷᱟᱲᱠᱷᱚᱸᱰ ᱨᱤᱧ ᱢᱮᱥᱟᱭᱟ᱾ ᱵᱩᱡᱽ ᱠᱮᱫᱟ ᱯᱮ? ᱛᱚ ᱱᱩᱭ ᱫᱚ ᱯᱮ ᱫᱷᱟᱣ ᱢᱩᱠᱠᱷᱚᱢᱚᱱᱛᱨᱤ ᱨᱮᱱᱟᱜ ᱢᱤᱫ ᱫᱷᱟᱣ ᱢᱮᱱ ᱠᱟᱫᱟᱧ ᱢᱮᱥᱟᱭᱟ? ᱥᱤᱵᱩ ᱥᱚᱨᱮᱱ, ᱟᱡᱨᱮᱱ ᱠᱚᱲᱟ ᱜᱤᱫᱽᱨᱟᱹ ᱦᱚᱸ ᱢᱩᱠᱠᱷᱚᱢᱚᱱᱛᱨᱤ ᱮᱱᱟ᱾ ᱱᱤᱛᱮ ᱢᱮᱱᱫᱟ ᱡᱮᱧ ᱢᱮᱥᱟᱭᱟ᱾ ᱛᱚ ᱵᱮᱭᱢᱟᱱ ᱠᱟᱱᱟ ᱠᱤᱱ ᱱᱩᱠᱤᱱ ᱜᱟᱫᱷᱟ, ᱱᱩᱠᱤᱱ ᱫᱚ ᱵᱟᱢ ᱫᱟᱞ ᱞᱮᱠᱤᱱ ᱠᱷᱟᱡ ᱵᱟᱹᱠᱤᱱ ᱥᱩᱡᱷᱤᱜᱼᱟ᱾ ᱟᱫᱚ ᱚᱱᱟ ᱞᱟᱹᱜᱤᱫ ᱛᱮᱵᱚᱱ ᱢᱮᱱᱫᱟ, ᱠᱟᱹᱢᱤ ᱵᱮᱱ, ᱟᱨ ᱵᱟᱠᱷᱟᱱ ᱫᱚ ᱱᱤᱛ ᱫᱚ ᱯᱟᱭᱲᱟ ᱵᱮᱱᱟᱞᱮ᱾ ᱵᱚᱦᱩ ᱫᱤᱱ ᱪᱟᱞᱟᱣᱱᱟ, ᱵᱚᱦᱩ ᱵᱮᱱ ᱮᱲᱮ ᱠᱮᱫ ᱞᱮᱭᱟ, ᱟᱫᱚ ᱵᱟᱹᱱᱩᱜᱼᱟ᱾ ᱛᱚ ᱚᱱᱟ ᱦᱚᱛᱮᱡ ᱛᱮ ᱥᱚᱢᱚᱭ ᱠᱚᱢ ᱜᱮᱭᱟ, ᱢᱟᱛᱨᱚ 1 ᱢᱟᱥ᱾ 1 ᱢᱟᱥ ᱛᱮ ᱱᱤᱛ ᱟᱵᱚ ᱡᱚᱛᱚ ᱟᱛᱳ ᱟᱛᱳ ᱨᱮ ᱪᱟᱞᱟᱜ ᱛᱟᱵᱚᱱ ᱯᱮ, ᱱᱤᱛ ᱫᱚ ᱥᱚᱢᱚᱭ ᱵᱟᱹᱱᱩᱜᱼᱟ᱾ ᱟᱵᱚᱨᱮᱱ ᱜᱤᱫᱟᱹᱨ ᱯᱤᱫᱟᱹᱨ ᱡᱩᱫᱤ ᱵᱚᱱ ᱵᱟᱧᱪᱟᱣ ᱠᱚᱣᱟ, ᱮᱴᱟᱜ ᱠᱚ ᱞᱮᱠᱟ ᱵᱚᱱ ᱞᱟᱦᱟᱜᱼᱟ, ᱛᱟᱦᱞᱮ ᱟᱵᱚᱣᱟᱜ ᱵᱷᱟᱥᱟ ᱢᱟᱲᱟᱝ ᱞᱟᱦᱟᱭ ᱦᱩᱭᱩᱜᱼᱟ᱾ ᱛᱟᱨᱯᱚᱨ ᱚᱱᱟ ᱢᱟ ᱵᱷᱟᱥᱟ ᱪᱟᱞᱟᱣᱮᱱ, ᱟᱵᱚᱣᱟᱜ ᱦᱟᱥᱟ, ᱦᱟᱥᱟ ᱜᱚᱴᱟ ᱠᱚ ᱨᱮᱡ ᱮᱫ ᱵᱚᱱᱟ᱾ ᱠᱤᱪᱷᱩ ᱫᱤᱱ ᱞᱟᱦᱟ ᱱᱚᱣᱟ ᱯᱩᱨᱩᱞᱤᱭᱟᱹ ᱨᱮ, ᱚᱸᱰᱮ ᱦᱚᱸ ᱟᱹᱰᱤ ᱞᱮᱠᱟᱱ ᱠᱳᱢᱯᱟᱱᱤ ᱠᱚ ᱦᱤᱡᱩᱜ ᱠᱟᱱᱟ, ᱦᱟᱥᱟ ᱨᱮᱡ ᱮᱦᱚᱵ ᱟᱠᱟᱱᱟ᱾ ᱛᱚ ᱚᱱᱠᱟ ᱜᱮᱠᱚ ᱧᱮᱞ ᱮᱫᱟ, ᱡᱟᱦᱟᱸ ᱴᱷᱮᱡ ᱜᱮ ᱱᱚᱝᱠᱟᱱᱟᱜ ᱵᱤᱨ ᱵᱩᱨᱩ ᱠᱚ ᱧᱮᱞ ᱮᱫᱟ ᱯᱷᱟᱸᱠᱟ, ᱱᱚᱰᱮ ᱜᱮ ᱠᱟᱹᱨᱠᱷᱟᱱᱟ, ᱠᱷᱟᱫᱟᱱ, ᱟᱨᱚ ᱰᱮᱢ, ᱡᱮᱢᱚᱱ ᱜᱚᱲᱟᱵᱟᱲᱤ ᱰᱮᱢ ᱠᱚ ᱵᱮᱱᱟᱣ ᱠᱟᱫᱟ, ᱚᱸᱰᱮᱱᱟᱜ ᱫᱟᱜ ᱦᱟᱱᱟ ᱞᱟᱛᱟᱨ ᱥᱮᱫ ᱠᱚ ᱤᱫᱤᱭᱟ ᱟᱨ ᱚᱱᱛᱮ ᱠᱚ ᱟᱠᱚ ᱠᱚ ᱵᱟᱧᱪᱟᱜᱼᱟ᱾ ᱛᱚ ᱱᱚᱝᱠᱟ ᱠᱟᱛᱮ ᱟᱵᱚ ᱦᱟᱥᱟ ᱠᱚ ᱨᱮᱡ ᱮᱫ ᱵᱚᱱᱟ᱾ ᱛᱚ ᱚᱱᱟ ᱞᱟᱹᱜᱤᱫ ᱛᱮ ᱱᱤᱛ ᱡᱷᱟᱲᱠᱷᱚᱸᱰ ᱨᱮᱫᱚ ᱜᱚᱴᱟ ᱜᱮ ᱞᱟᱛᱟᱨ ᱨᱮ ᱠᱚᱭᱞᱟ ᱢᱮᱱᱟᱜᱼᱟ᱾ ᱟᱵᱚᱣᱟᱜ ᱚᱛ ᱞᱟᱛᱟᱨ ᱨᱮ ᱡᱩᱫᱤ ᱠᱚᱭᱞᱟ ᱵᱟᱝ ᱦᱚᱸ ᱥᱚᱨᱠᱟᱨ ᱯᱟᱸᱡᱟ ᱧᱟᱢᱟ, ᱱᱳᱴᱤᱥ ᱟᱯᱮᱭᱟᱭ ᱢᱮᱱᱛᱮ ᱱᱚᱣᱟ ᱟᱛᱳ ᱠᱷᱚᱱ ᱫᱚ ᱟᱫᱚ ᱟᱞᱚᱯᱮ ᱚᱲᱟᱜ ᱫᱩᱣᱟᱹᱨᱟ, ᱠᱚᱭᱞᱟ ᱞᱟᱭ ᱦᱩᱭᱩᱜᱼᱟ, ᱠᱚᱭᱞᱟ ᱛᱮ ᱵᱤᱡᱽᱞᱤ ᱵᱮᱱᱟᱜᱼᱟ, ᱠᱟᱹᱨᱠᱷᱟᱱᱟ ᱪᱟᱞᱟᱜᱼᱟ ᱟᱨ ᱨᱮᱞ ᱪᱟᱞᱟᱜᱼᱟ᱾ ᱛᱚᱠᱷᱚᱱ ᱠᱷᱟᱡ ᱫᱚ ᱚᱠᱟ ᱛᱮᱯᱮ ᱪᱟᱞᱟᱜᱼᱟ? ᱦᱮᱸ? ᱚᱱᱠᱟᱜᱮ ᱡᱷᱟᱲᱠᱷᱚᱸᱰ ᱨᱮ 230ᱴᱤ ᱜᱟᱱ ᱟᱛᱳ ᱨᱮᱠᱚ ᱱᱳᱴᱤᱥ ᱟᱠᱟᱫ ᱠᱚᱣᱟ, ᱵᱩᱡᱷᱟᱹᱣ? ᱥᱤᱠᱟᱹᱨᱤᱯᱟᱲᱟ ᱞᱮ ᱪᱟᱞᱟᱣ ᱞᱮᱱᱟ ᱟᱞᱮ ᱵᱷᱳᱴ ᱥᱚᱢᱚᱭ, ᱩᱱ ᱡᱚᱠᱷᱚᱱ ᱯᱩᱨᱟᱹ ᱚᱸᱰᱮ ᱠᱚ ᱱᱳᱴᱤᱥ ᱟᱠᱟᱫ ᱠᱚᱣᱟ᱾ ᱛᱚ ᱩᱱᱟᱹᱜ ᱜᱟᱱ ᱟᱛᱳ ᱨᱮᱱ ᱦᱚᱲ, ᱛᱟᱦᱚᱞᱮ ᱱᱚᱜᱼᱚ ᱱᱚᱝᱠᱟ ᱠᱟᱛᱮ ᱟᱵᱚ ᱞᱟᱜᱟ ᱨᱮᱱᱟᱜ ᱢᱤᱫᱴᱮᱱ ᱪᱚᱠᱨᱟᱱᱛᱚ ᱪᱟᱞᱟᱜ ᱠᱟᱱᱟ᱾ ᱛᱚ ᱛᱤᱦᱤᱧ ᱮᱱᱦᱚᱸ ᱚᱱᱟ ᱠᱚᱨᱮᱱ ᱦᱚᱲ ᱳᱭ ᱦᱟᱺᱰᱤ ᱯᱟᱹᱣᱨᱟᱹ ᱨᱮᱜᱮ ᱢᱮᱱᱟᱜ ᱠᱚᱣᱟ᱾ ᱱᱳᱴᱤᱥ ᱟᱠᱟᱫ ᱠᱚ ᱨᱮᱦᱚᱸ ᱠᱚ ᱵᱟᱠᱚ ᱵᱩᱡᱽ ᱮᱫᱟ᱾ ᱛᱟᱹᱣ ᱦᱟᱺᱰᱤ ᱯᱟᱹᱣᱨᱟᱹ ᱨᱟᱹᱥᱠᱟᱹ ᱯᱷᱩᱨᱛᱤ, ᱵᱟᱦ᱾ ᱛᱚ ᱟᱵᱚ ᱫᱚ ᱱᱤᱛᱚᱜ ᱱᱚᱜᱼᱚ ᱱᱚᱝᱠᱟ ᱵᱟᱹᱲᱤᱡ ᱯᱚᱨᱤᱥᱛᱷᱤᱛᱤ ᱨᱮ ᱢᱮᱱᱟᱜ ᱵᱚᱱ ᱨᱮᱦᱚᱸ ᱦᱟᱥᱟ ᱠᱚ ᱨᱮᱡ ᱮᱫ ᱵᱚᱱᱟ᱾ ᱟᱫᱚ ᱦᱟᱥᱟ ᱠᱚ ᱨᱮᱡ ᱞᱮᱵᱚᱱ ᱠᱷᱟᱱ ᱚᱠᱟ ᱛᱮᱵᱚᱱ ᱪᱟᱞᱟᱜᱼᱟ? ᱪᱮᱫ ᱯᱮ ᱵᱩᱡᱽ ᱮᱫᱟ? ᱟᱵᱚ ᱡᱩᱫᱤ ᱱᱚᱣᱟ ᱫᱟᱨᱮ ᱵᱚᱱ, ᱱᱚᱣᱟ ᱚᱛ ᱠᱷᱚᱡ ᱵᱚᱱ ᱛᱩᱫᱟ, ᱵᱟᱧᱪᱟᱜᱼᱟ ᱱᱚᱣᱟ ᱫᱟᱨᱮ? ᱦᱮᱸ? ᱛᱟᱦᱚᱞᱮ ᱛᱚ ᱟᱵᱚᱨᱮᱱ, ᱟᱵᱚᱣᱟᱜ ᱦᱟᱥᱟ ᱠᱚ ᱨᱮᱡ ᱞᱮᱵᱚᱱ ᱠᱷᱟᱱ ᱱᱩᱠᱩ ᱟᱵᱚᱨᱮᱱ ᱜᱤᱫᱟᱹᱨ ᱯᱤᱫᱟᱹᱨ ᱚᱠᱟ ᱛᱮᱠᱚ ᱪᱟᱞᱟᱜᱼᱟ? ᱩᱱᱠᱩ ᱜᱩᱞ ᱜᱩᱞᱤᱭᱟᱹ ᱞᱮᱠᱟ ᱱᱟᱰᱮ ᱦᱟᱸᱰᱮ ᱦᱚᱲᱟᱜ ᱥᱟᱛᱮ ᱞᱟᱛᱟᱨ ᱪᱷᱟᱲᱟ ᱩᱯᱟᱹᱭ ᱵᱟᱹᱱᱩᱜᱼᱟ᱾ ᱟᱫᱚ ᱚᱱᱟ ᱞᱟᱹᱜᱤᱫ ᱛᱮᱜᱮ ᱟᱵᱚᱣᱟᱜ ᱱᱚᱣᱟ ᱦᱟᱥᱟ ᱵᱟᱧᱪᱟᱣ ᱦᱩᱭᱩᱜ ᱛᱟᱵᱚᱱᱟ᱾ ᱦᱟᱥᱟ ᱢᱟᱱᱮ ᱫᱤᱥᱚᱢ᱾ ᱟᱵᱚᱣᱟᱜ ᱡᱷᱟᱲᱠᱷᱚᱸᱰ ᱫᱤᱥᱚᱢ ᱱᱤᱛ ᱠᱚ ᱪᱟᱵᱟᱭ ᱞᱟᱹᱜᱤᱫ, ᱟᱹᱠᱷᱨᱤᱧᱚᱜ ᱞᱟᱹᱜᱤᱫ᱾ ᱟᱨ ᱱᱩᱭ ᱥᱤᱵᱩ ᱥᱚᱨᱮᱱ ᱯᱩᱨᱟᱹ ᱵᱤᱫᱮᱥᱤ ᱡᱮᱛᱮ ᱠᱳᱢᱯᱟᱱᱤ ᱟᱹᱜᱩᱭᱮᱫ ᱠᱚᱣᱟ, ᱟᱨ ᱠᱚᱭᱞᱟ ᱠᱷᱟᱫᱟᱱ ᱠᱚ ᱵᱮᱱᱟᱣ ᱮᱫᱟ᱾ ᱟᱨ ᱠᱚᱭᱞᱟ ᱠᱷᱟᱫᱟᱱ ᱵᱮᱱᱟᱣ ᱞᱮᱠᱷᱟᱱ ᱟᱵᱚᱨᱮᱱ ᱦᱚᱲ ᱫᱚᱠᱚ ᱞᱟᱜᱟ ᱪᱟᱵᱟᱭᱮᱫ ᱠᱚᱣᱟ᱾ ᱟᱫᱚ ᱱᱚᱝᱠᱟ ᱱᱚᱝᱠᱟ ᱛᱮᱜᱮ ᱟᱵᱚ ᱫᱚᱠᱚ ᱞᱟᱜᱟ ᱵᱚᱱᱟ᱾ ᱟᱫᱚ ᱚᱱᱟᱛᱮ ᱛᱤᱦᱤᱧ ᱟᱵᱚᱣᱟᱜ ᱫᱚ ᱦᱟᱥᱟ ᱦᱚᱸ ᱵᱟᱧᱪᱟᱣ ᱫᱚᱨᱠᱟᱨ, ᱚᱱᱟ ᱛᱟᱭᱚᱢ ᱟᱵᱚᱣᱟᱜ ᱫᱷᱚᱨᱚᱢ᱾ ᱛᱤᱦᱤᱧ ᱟᱵᱚ ᱵᱚᱱ ᱵᱟᱦᱟᱜ ᱠᱟᱱᱟ, ᱥᱚᱨᱦᱟᱭᱚᱜ ᱠᱟᱱᱟ ᱵᱚᱱ, ᱢᱟᱜ ᱢᱚᱬᱮᱜ ᱠᱟᱱᱟ ᱵᱚᱱ, ᱟᱨᱚ ᱡᱟᱦᱟᱸ ᱛᱤᱱᱟᱹᱜ ᱦᱟᱹᱨᱭᱟᱹᱲ ᱥᱤᱢ, ᱮᱨᱚᱜ ᱥᱤᱢ, ᱟᱨᱚ ᱡᱟᱦᱟᱱ ᱠᱚᱵᱚᱱ ᱢᱟᱜᱽ ᱥᱤᱢ ᱵᱚᱱ ᱡᱚᱢᱮᱫ ᱠᱚᱣᱟ, ᱥᱚᱨᱠᱟᱨ ᱪᱷᱩᱴᱤ ᱮᱢᱟ ᱵᱚᱱ ᱠᱟᱱᱟ? ᱮᱢᱟ ᱵᱚᱱ ᱠᱟᱱᱟ ᱠᱤ? ᱦᱚᱞᱟ ᱢᱟᱦᱫᱮᱨ ᱫᱤᱠᱩᱣᱟᱜ ᱫᱚ ᱫᱳᱞ ᱯᱩᱨᱱᱤᱢᱟ ᱦᱳᱞᱤ ᱯᱟᱨᱚᱢᱱᱟ, ᱪᱷᱩᱴᱤ ᱯᱮ ᱧᱟᱢ ᱞᱮᱫᱟ ᱥᱮ ᱵᱟᱝ ᱥᱠᱩᱞ ᱜᱤᱫᱽᱨᱟᱹ ᱠᱚ ᱱᱚᱰᱮ? ᱥᱠᱩᱞ ᱦᱚᱸ ᱪᱷᱩᱴᱤ, ᱚᱯᱷᱤᱥ ᱪᱷᱩᱴᱤ, ᱡᱚᱛᱚ ᱪᱷᱩᱴᱤ᱾ ᱟᱵᱚ ᱵᱚᱱ ᱧᱟᱢ ᱮᱫᱟ ᱢᱤᱫ ᱫᱤᱱ ᱜᱟᱱ ᱪᱷᱩᱴᱤ? ᱫᱩᱨᱜᱟᱹ ᱯᱩᱡᱟᱹ ᱨᱮ ᱯᱩᱨᱟᱹ 7 ᱫᱤᱱ ᱪᱷᱩᱴᱤ᱾ ᱞᱟᱦᱟᱛᱮ ᱥᱠᱩᱞ ᱛᱟᱦᱮᱱ ᱠᱟᱱᱟ, 1 ᱢᱟᱥ ᱪᱷᱩᱴᱤ ᱛᱟᱦᱮᱱ ᱠᱟᱱ ᱛᱟᱦᱮᱸ, 1 ᱢᱟᱥ᱾ ᱛᱚᱵᱮ ᱡᱮ, ᱟᱨ ᱟᱵᱚ ᱫᱚ ᱵᱟᱦᱟᱜ ᱟᱢ, ᱥᱚᱨᱦᱟᱭᱚᱜ ᱟᱢ, ᱱᱟᱛᱮ ᱥᱠᱩᱞ ᱪᱟᱞᱟᱜ ᱦᱩᱭᱩᱜᱼᱟ, ᱚᱯᱷᱤᱥ ᱪᱟᱞᱟᱜ ᱦᱩᱭᱩᱜᱼᱟ᱾ ᱛᱟᱦᱞᱮ ᱟᱢ ᱥᱩᱠ ᱛᱮ ᱢᱟᱱᱮ ᱯᱤᱴᱷᱟᱹ ᱦᱚᱸ ᱵᱟᱢ ᱡᱚᱢ ᱫᱟᱲᱮᱭᱟᱜᱼᱟ, ᱦᱮᱸ? ᱫᱚᱝ ᱦᱚᱸ ᱵᱟᱢ, ᱫᱚᱝ ᱢᱮ, ᱥᱚᱨᱦᱟᱭ ᱵᱟᱢ ᱮᱱᱮᱡ ᱫᱟᱲᱮᱭᱟᱜᱼᱟ, ᱵᱟᱦᱟ ᱦᱚᱸ ᱵᱟᱢ ᱮᱱᱮᱡ ᱫᱟᱲᱮᱭᱟᱜᱼᱟ᱾ ᱟᱨ ᱮᱱᱮᱡ ᱠᱚᱣᱟ ᱵᱚᱱ? ᱛᱟᱦᱞᱮ ᱟᱵᱚᱣᱟᱜ ᱫᱚ ᱪᱮᱫ? ᱟᱵᱚᱣᱟᱜ ᱫᱚ ᱚᱱᱟ ᱫᱷᱚᱨᱚᱢ ᱨᱮᱱᱟᱜ ᱥᱚᱨᱠᱟᱨ ᱵᱟᱛᱟᱣ ᱮᱫᱟ? ᱪᱮᱫ ᱦᱚᱸ ᱵᱟᱭ ᱵᱟᱛᱟᱣ ᱟᱠᱟᱫ ᱛᱟᱵᱚᱱᱟ᱾ ᱟᱫᱚ ᱫᱷᱚᱨᱚᱢ ᱵᱟᱭ ᱵᱟᱛᱟᱣ ᱟᱠᱟᱫ ᱛᱟᱵᱚᱱ ᱛᱮ ᱵᱟᱦᱟ ᱥᱚᱦᱨᱟᱭ ᱨᱮ ᱪᱷᱩᱴᱤ ᱵᱟᱵᱚᱱ ᱧᱟᱢ ᱮᱫᱟ᱾ ᱮᱴᱟᱜ ᱢᱩᱥᱞᱟᱹ ᱠᱚᱨᱮᱱ ᱤᱢᱟᱢ ᱫᱚ ᱵᱷᱟᱛᱟ ᱠᱚ ᱧᱟᱢ ᱮᱫᱟ, ᱟᱵᱚᱨᱮᱱ ᱢᱟᱹᱡᱷᱤ ᱱᱟᱭᱠᱮ ᱵᱷᱟᱛᱟ ᱵᱟᱠᱚ ᱧᱟᱢ ᱮᱫᱟ᱾ ᱫᱩᱲᱩᱵ ᱫᱩᱲᱩᱵ ᱜᱮ ᱩᱱᱠᱩ ᱡᱩᱫᱤ 1000 ᱴᱟᱠᱟ ᱛᱮ ᱢᱟᱥᱮ ᱢᱟᱥᱮ ᱠᱚ ᱧᱟᱢ ᱠᱮᱭᱟ, ᱛᱟᱣ ᱩᱱᱠᱩ ᱫᱚ ᱥᱩᱱᱫᱚᱨ ᱯᱚᱠᱮᱴ ᱠᱷᱚᱨᱚᱪ ᱪᱟᱹᱞᱩ ᱠᱚᱜ ᱛᱟᱠᱚᱣᱟ᱾ ᱪᱟᱹᱞᱩ ᱠᱚᱜᱼᱟ ᱥᱮ ᱵᱟᱝ ᱪᱟᱹᱞᱩ ᱠᱚᱜᱼᱟ? ᱢᱟᱱᱮ ᱩᱱᱠᱩᱣᱟᱜ ᱥᱩᱱᱩᱢ ᱵᱩᱞᱩᱝ ᱜᱮ ᱪᱟᱹᱞᱩ ᱠᱚᱜ ᱛᱟᱠᱚᱣᱟ ᱚᱲᱟᱜ ᱥᱚᱝᱥᱟᱨ ᱨᱮᱱᱟᱜ᱾ ᱟᱫᱚ ᱱᱚᱜᱼᱚ ᱱᱟ ᱠᱚ ᱥᱩᱡᱳᱜᱽ ᱥᱩᱵᱤᱫᱷᱟ ᱟᱵᱚ ᱵᱟᱵᱚ ᱧᱟᱢ ᱫᱟᱲᱮᱭᱟᱜ ᱠᱟᱱᱟ ᱫᱷᱚᱨᱚᱢ ᱵᱟᱝᱛᱮ᱾ ᱫᱷᱚᱨᱚᱢ ᱵᱟᱝᱛᱮ ᱚᱱᱟ ᱡᱚᱱᱚᱜᱚᱬᱚᱱᱟ ᱨᱮᱠᱚ ᱞᱮᱠᱷᱟ ᱠᱚᱣᱟ᱾ ᱞᱮᱠᱷᱟ ᱥᱚᱢᱚᱭ ᱧᱩᱛᱩᱢ, ᱵᱟᱵᱟ ᱧᱩᱛᱩᱢ, ᱵᱷᱟᱥᱟ, ᱡᱟᱹᱛᱤ ᱟᱨ ᱫᱷᱚᱨᱚᱢ ᱚᱞᱚᱜᱼᱟ᱾ ᱛᱚ ᱤᱧᱟᱹᱜ ᱧᱩᱛᱩᱢ ᱵᱳᱫᱽᱫᱚᱱᱟᱛᱷ ᱦᱟᱸᱥᱫᱟ, ᱤᱧ ᱵᱟᱵᱟᱣᱟᱜ ᱧᱩᱛᱩᱢ ᱢᱳᱦᱚᱱ ᱦᱟᱸᱥᱫᱟ, ᱡᱟᱹᱛᱤ ᱥᱟᱱᱛᱟᱞ, ᱵᱷᱟᱥᱟ ᱥᱟᱱᱛᱟᱞᱤ, ᱫᱷᱚᱨᱚᱢ ᱟᱵᱚᱣᱟᱜ ᱥᱚᱨᱠᱟᱨ ᱵᱟᱭ ᱵᱟᱛᱟᱣ ᱠᱟᱫᱟ᱾ ᱚᱠᱚᱭ ᱢᱮᱱᱫᱟ ᱥᱟᱹᱨᱤ ᱫᱷᱚᱨᱚᱢ, ᱚᱠᱚᱭ ᱢᱮᱱᱫᱟ ᱥᱟᱨᱱᱟ ᱫᱷᱚᱨᱚᱢ, ᱚᱠᱚᱭ ᱪᱮᱫ ᱫᱷᱚᱨᱚᱢ, ᱛᱚ ᱥᱚᱨᱠᱟᱨ ᱵᱟᱛᱟᱣ ᱠᱟᱫᱟ? ᱦᱮᱸ? ᱛᱚ ᱤᱧᱟᱹᱜ ᱧᱩᱛᱩᱢ ᱡᱩᱫᱤ ᱢᱮᱱᱟᱜᱼᱟ, ᱵᱩᱫᱽᱫᱷᱚᱱᱟᱛᱷ ᱦᱟᱸᱥᱫᱟ, ᱤᱧ ᱵᱟᱵᱟᱣᱟᱜ ᱧᱩᱛᱩᱢ ᱢᱳᱦᱚᱱ ᱦᱟᱸᱥᱫᱟ᱾ ᱟᱫᱚ ᱱᱤᱛ ᱟᱵᱚᱣᱟᱜ ᱫᱷᱚᱨᱚᱢ ᱫᱚᱠᱚ ᱚᱞ ᱫᱟ ᱦᱤᱱᱫᱩ᱾ ᱟᱫᱚ ᱤᱧ ᱡᱩᱫᱤ ᱡᱟᱦᱟᱸᱭ ᱫᱤᱠᱩ ᱠᱚ ᱵᱟ ᱦᱚᱪᱚᱧᱟ, ᱤᱧ ᱵᱟᱣᱭᱟ? ᱟᱯᱮ ᱠᱚ ᱵᱟ ᱦᱚᱪᱚ ᱯᱮᱭᱟ, ᱫᱤᱠᱩ ᱯᱮ ᱵᱟᱣᱭᱟ? ᱦᱮᱸ? ᱪᱮᱫ ᱯᱮ ᱢᱮᱱᱫᱟ? ᱛᱚ ᱟᱵᱚ ᱦᱚᱸ ᱱᱤᱛᱚᱜ ᱡᱚᱵᱚᱨ ᱛᱮᱠᱚ ᱦᱤᱱᱫᱩᱭᱮᱫ ᱵᱚᱱᱟ, ᱦᱤᱱᱫᱩ ᱫᱷᱚᱨᱚᱢ ᱨᱮᱠᱚ ᱚᱞᱮᱫ ᱵᱚᱱᱟ, ᱟᱨ ᱵᱟᱠᱷᱟᱱ ᱫᱚ ᱟᱯᱮ ᱥᱠᱚᱞᱟᱨᱥᱤᱯ ᱴᱟᱠᱟ ᱵᱟᱢ ᱧᱟᱢᱟ, ᱥᱴᱟᱭᱯᱮᱱᱰ ᱴᱟᱠᱟ ᱵᱟᱢ ᱧᱟᱢᱟ, ᱠᱚᱱᱭᱟᱥᱨᱤ ᱵᱟᱢ ᱧᱟᱢᱟ᱾ ᱛᱟᱦᱞᱮ ᱪᱮᱫ ᱯᱮ ᱪᱤᱠᱟᱹᱭᱟ? ᱠᱚᱱᱭᱟᱥᱨᱤ ᱞᱳᱵᱷ ᱛᱮᱯᱮ ᱦᱤᱱᱫᱩᱜᱼᱟ ᱥᱮ ᱪᱮᱫ? ᱦᱮᱸ? ᱢᱟ, ᱛᱚ ᱪᱮᱫ ᱯᱮ ᱪᱤᱠᱟᱹᱭᱟ? ᱴᱟᱠᱟ ᱵᱟᱢ ᱧᱟᱢᱟ᱾ ᱟᱵᱚᱨᱮᱱ ᱜᱤᱫᱽᱨᱟᱹ ᱠᱚ ᱢᱮᱱᱫᱟ, "ᱛᱟᱦᱞᱮ ᱢᱟ ᱥᱴᱟᱭᱯᱮᱱᱰ ᱴᱟᱠᱟ ᱵᱟᱢ ᱧᱟᱢᱟ, ᱵᱟᱢ ᱧᱟᱢ ᱠᱷᱟᱡ ᱫᱚ ᱪᱮᱫ ᱮᱢ ᱪᱤᱠᱟᱹᱭᱟ?" ᱱᱚᱝᱠᱟ ᱠᱟᱛᱮ ᱡᱮᱛᱮ ᱠᱚ ᱢᱮᱱᱟ, "ᱪᱤᱠᱟᱹᱭᱟᱢ ᱭᱟ, ᱦᱤᱱᱫᱩ ᱜᱮ ᱛᱟᱦᱮᱱ ᱢᱮ, ᱴᱟᱠᱟ ᱛᱚ ᱛᱟᱣ ᱦᱟᱛᱟᱣ ᱞᱮᱜᱮ᱾" ᱪᱮᱫ ᱯᱮ ᱵᱩᱡᱽ ᱠᱮᱫᱟ? ᱦᱮᱸ? ᱛᱟᱦᱞᱮ ᱱᱚᱜᱼᱚ ᱱᱚᱝᱠᱟ ᱱᱤᱛᱚᱜ ᱢᱟ ᱧᱮᱞ ᱯᱮ, ᱴᱟᱠᱟ ᱞᱳᱵᱷ ᱛᱮᱫᱚ ᱟᱵᱚ ᱫᱷᱚᱨᱚᱢ ᱦᱚᱸᱵᱚᱱ ᱟᱹᱠᱷᱨᱤᱧ ᱮᱫᱟ᱾ ᱵᱩᱡᱷᱟᱹᱣ? ᱟᱨ ᱢᱚᱢᱚᱛᱟ ᱵᱮᱱᱟᱨᱡᱤ ᱟᱨ ᱩᱱᱤ ᱱᱚᱨᱮᱱᱫᱨᱚ ᱢᱳᱫᱤ ᱟᱠᱚᱨᱮᱱ ᱦᱤᱱᱫᱩ ᱫᱷᱚᱨᱚᱢ ᱨᱮᱱ ᱦᱚᱲ ᱠᱤᱱ ᱟᱲᱟᱜ ᱟᱠᱟᱫ ᱠᱚᱣᱟ᱾ ᱢᱮᱱᱫᱟ ᱠᱤᱱ, ᱡᱟᱦᱟᱸᱭ ᱦᱤᱱᱫᱩ ᱴᱷᱮᱱ ᱱᱚᱰᱮᱭ ᱵᱟᱯᱞᱟᱜᱼᱟ, ᱩᱱᱤ ᱥᱟᱭᱠᱮᱞᱮ ᱧᱟᱢᱟ, ᱯᱟᱞᱚᱝᱠᱚᱭ ᱧᱟᱢᱟ, ᱥᱚᱱᱟ ᱨᱮᱱᱟᱜ ᱦᱟᱨᱮ ᱧᱟᱢᱟ, ᱴᱟᱠᱟᱭ ᱧᱟᱢᱟ, ᱡᱮᱛᱮᱭᱟᱜ ᱯᱮ ᱧᱟᱢᱟ᱾ ᱚᱱᱟ ᱢᱟᱞᱫᱟ ᱨᱮ 300 ᱡᱚᱲ ᱠᱚ ᱵᱟᱯᱞᱟ ᱠᱮᱫ ᱠᱚᱣᱟ᱾ ᱟᱨ ᱱᱚᱣᱟ ᱠᱚ ᱮᱢᱟ ᱠᱚ ᱠᱟᱱᱟ᱾ ᱡᱟᱦᱟᱸᱭ ᱠᱤᱱ ᱵᱟᱯᱞᱟ ᱞᱮᱱ ᱜᱮ ᱟᱹᱠᱤᱱ ᱛᱮ, ᱢᱮᱱᱟ ᱠᱤᱱ, "ᱪᱚᱞᱚ ᱚᱸᱰᱮ ᱞᱟᱝ ᱵᱟᱯᱞᱟ ᱞᱮᱱ ᱜᱮ, ᱡᱟ ᱦᱩᱭᱩᱜᱼᱟ ᱦᱩᱭᱩᱜᱼᱟ, ᱞᱟᱦᱟᱛᱮ ᱚᱱᱟ ᱠᱚᱛᱮ ᱞᱟᱝ ᱟᱹᱜᱩ ᱞᱮᱜᱮ᱾" ᱥᱚᱠᱛᱚ ᱠᱚ ᱪᱟᱞᱟᱜ ᱠᱟᱱᱟ ᱱᱩᱱᱟᱹᱜ ᱡᱚᱲ, ᱱᱚᱝᱠᱟ ᱠᱚ ᱵᱟᱯᱞᱟ ᱠᱚ ᱮᱦᱚᱵ ᱮᱱᱟ ᱵᱟᱝ, ᱢᱮᱱᱫᱟ ᱠᱚ, "ᱚᱱᱟ ᱠᱚ ᱥᱟᱭᱠᱮᱞ ᱠᱚᱛᱮ ᱵᱚᱱ ᱦᱟᱛᱟᱣ ᱟᱹᱜᱩ ᱞᱮᱜᱮ, ᱞᱟᱝ ᱵᱟᱯᱞᱟ ᱞᱮᱱ ᱜᱮ ᱪᱚ᱾" ᱟᱨ ᱯᱩᱨᱟᱹ ᱴᱩᱯᱩᱨ ᱠᱚ ᱦᱚᱨᱚᱜ ᱟᱹᱠᱤᱱ ᱠᱟᱱᱟ, ᱴᱩᱴᱩᱨᱤ ᱵᱟᱹᱴᱩᱨᱤ, ᱟᱨ ᱚᱸᱰᱮ ᱢᱚᱱᱛᱨᱚᱭ ᱯᱟᱲᱦᱟᱣ ᱮᱫᱟ, ᱟᱨ ᱚᱸᱰᱮ ᱠᱤᱱ ᱟᱹᱪᱩᱨᱚᱜ ᱠᱟᱱᱟ, ᱟᱨ ᱥᱚᱠᱛᱚ ᱳᱝ ᱯᱨᱚᱡᱟᱯᱚᱛᱟᱭ ᱱᱚᱢᱚ, ᱟᱨ ᱯᱩᱨᱟᱹ ᱥᱚᱠᱛᱚ ᱠᱤᱱ ᱟᱹᱪᱩᱨᱚᱜ ᱠᱟᱱᱟ᱾ ᱵᱟᱵᱟ, ᱩᱱᱤ ᱴᱤᱠᱤ ᱵᱟᱢᱲᱟ ᱚᱸᱰᱮ ᱯᱟᱲᱦᱟᱣ ᱠᱟᱛᱮ ᱵᱟᱯᱞᱟᱭᱮᱫ ᱠᱤᱱᱟ᱾ ᱟᱵᱚᱨᱮᱱ ᱦᱚᱲ ᱫᱚ ᱢᱟᱱᱮ ᱞᱳᱵᱷ ᱛᱮ ᱚᱱᱟ ᱵᱟᱢᱲᱮ ᱦᱚᱸ ᱥᱟᱱᱟᱭᱮ ᱠᱟᱱ ᱜᱮᱭᱟ᱾ ᱵᱩᱡᱽ ᱠᱮᱫᱟ ᱯᱮ? ᱛᱚ ᱱᱚᱝᱠᱟ ᱪᱟᱞᱟᱜ ᱠᱟᱱᱟ᱾ ᱟᱨ ᱢᱤᱫᱴᱟᱝ ᱟᱵᱚᱨᱮᱱ ᱟᱭᱳ ᱦᱚᱲ ᱥᱟᱱᱛᱟᱲ ᱫᱚᱢᱮ ᱡᱟᱦᱟᱸᱭ ᱵᱟᱯᱞᱟ ᱦᱚᱪᱚ ᱠᱮᱫ ᱠᱚᱣᱟ, ᱩᱱᱤ ᱫᱚ ᱯᱚᱫᱽᱢᱚᱥᱨᱤ ᱠᱚ ᱮᱢᱟᱫᱮᱭᱟ, ᱯᱚᱫᱽᱢᱚᱥᱨᱤ ᱯᱩᱨᱚᱥᱠᱟᱨ᱾ ᱵᱟᱦ, ᱠᱷᱩᱵ ᱵᱷᱟᱹᱜᱤ ᱢᱮᱱᱟᱜ ᱢᱮᱭᱟ ᱟᱢ᱾ ᱱᱩᱱᱟᱹᱜ ᱜᱟᱱ ᱥᱟᱱᱛᱟᱲ ᱡᱮᱛᱮ ᱦᱤᱱᱫᱩᱢ ᱵᱮᱱᱟᱣ ᱠᱮᱫ ᱠᱚᱣᱟ, ᱟᱹᱰᱤ ᱵᱮᱥᱮᱢ ᱵᱩᱡᱷᱟᱹᱣ ᱫᱟᱲᱮᱭᱟᱠᱚ ᱠᱟᱱᱟ᱾ ᱟᱢ ᱞᱮᱠᱟᱱ ᱵᱩᱫᱽᱫᱷᱤᱢᱚᱛᱤ ᱢᱚᱦᱤᱞᱟ ᱫᱚ ᱪᱤᱞᱤ ᱦᱚᱸ ᱵᱟᱹᱱᱩᱜ ᱠᱚᱣᱟ᱾ ᱟᱢ ᱟᱹᱰᱤ ᱟᱹᱰᱤ ᱥᱟᱨᱦᱟᱣ, ᱜᱳᱞᱰ ᱢᱮᱰᱮᱞ ᱠᱚ, ᱚᱱᱟ ᱥᱚᱱᱟ ᱨᱮᱱᱟᱜ ᱯᱚᱫᱚᱠ ᱠᱚ ᱮᱢᱟᱫᱮᱭᱟ, ᱯᱚᱫᱽᱢᱚᱥᱨᱤ᱾ ᱪᱮᱫ ᱯᱮ ᱵᱩᱡᱽ ᱠᱮᱫᱟ? ᱡᱟᱦᱟᱸᱭ ᱡᱩᱫᱤ ᱦᱚᱲ ᱱᱚᱝᱠᱟ ᱠᱟᱛᱮᱢ ᱫᱤᱠᱩ ᱠᱚᱣᱟ ᱵᱟᱝ, ᱟᱢ ᱫᱚ ᱟᱹᱰᱤ ᱢᱟᱨᱟᱝ ᱦᱚᱲ, ᱟᱹᱰᱤ ᱠᱚ ᱥᱟᱨᱦᱟᱣ ᱢᱮᱭᱟ᱾ ᱛᱚ ᱱᱚᱝᱠᱟ ᱠᱟᱛᱮ ᱟᱵᱚ ᱫᱚ ᱡᱮᱛᱮ ᱠᱚ ᱫᱤᱠᱩ ᱪᱟᱵᱟᱭᱮᱫ ᱵᱚᱱᱟ᱾ ᱚᱱᱠᱟ ᱠᱟᱛᱮ ᱜᱮ ᱛᱮᱦᱮᱧ ᱧᱮᱞ ᱯᱮ, ᱵᱟᱹᱭ ᱵᱟᱹᱭ ᱛᱮ ᱱᱚᱣᱟ ᱵᱟᱝᱞᱟ ᱥᱠᱩᱞ ᱨᱮᱯᱮ ᱯᱟᱲᱦᱟᱜ ᱠᱟᱱ ᱠᱷᱟᱡ ᱫᱚ ᱪᱮᱫ ᱦᱩᱭᱩᱜ ᱠᱟᱱᱟ? ᱡᱚᱛᱚ ᱦᱮᱡ ᱠᱟᱛᱮ ᱱᱚᱰᱮ ᱠᱚ ᱥᱚᱨᱚᱥᱚᱛᱤ ᱵᱚᱸᱜᱟ ᱴᱷᱮᱡ ᱮᱠᱫᱚᱢ ᱠᱚ ᱤᱭᱟᱹ ᱦᱚᱪᱚ ᱯᱮᱭᱟ, ᱯᱩᱥᱯᱟᱧᱡᱚᱞᱤ ᱠᱚ ᱮᱢ ᱦᱚᱪᱚ ᱯᱮᱭᱟ᱾ ᱮᱢ ᱦᱚᱪᱚᱭᱮᱫ ᱠᱚᱣᱟ ᱥᱮ ᱵᱟᱝ? ᱡᱟᱦᱟᱸᱭ ᱡᱟᱦᱟᱸᱭ ᱠᱚ ᱯᱟᱲᱦᱟᱣ ᱠᱟᱱ ᱠᱷᱟᱡ ᱯᱮ ᱯᱩᱥᱯᱟᱧᱡᱚᱞᱤ ᱯᱮ ᱮᱢ ᱵᱟᱲᱟ ᱟᱠᱟᱫᱟ ᱥᱮ ᱵᱟᱝ? ᱦᱮᱸ? ᱦᱳᱭ, ᱦᱳᱭ᱾ ᱚᱸᱰᱮ ᱠᱚ ᱞᱟᱹᱭᱟ, "ᱛᱩᱢᱤᱞᱟ ᱢᱟ", ᱟᱢ ᱦᱚᱸ ᱢᱮᱱᱟ, "ᱛᱩᱢᱤᱞᱟ ᱢᱟ, ᱯᱩᱥᱯᱮᱨ ᱵᱷᱟᱨ, ᱯᱩᱥᱯᱮᱨ ᱵᱷᱟᱨ, ᱟᱢᱟᱠᱮ ᱫᱟᱣ ᱢᱟ, ᱟᱢᱟᱠᱮ ᱫᱟᱣ ᱢᱟ, ᱵᱤᱫᱽᱫᱟᱨ ᱵᱷᱟᱨ, ᱵᱤᱫᱽᱫᱟᱨ ᱵᱷᱟᱨ᱾" সেই বিদ্যা নিয়ে আমি যেন হই মহাপণ্ডিত। ᱚᱱᱟᱛᱮᱢ ᱯᱚᱱᱰᱤᱛᱚᱜᱼᱟ ᱵᱟᱢ ᱯᱟᱲᱦᱟᱣ ᱞᱮᱠᱷᱟᱱ᱾ ᱦᱮᱸ? ᱫᱤᱠᱩᱢ ᱧᱮᱞ ᱠᱚᱣᱟ, ᱚᱱᱟ ᱠᱚ ᱮᱢ ᱮᱢ ᱛᱮᱫᱚ ᱵᱟᱝ, ᱟᱨ ᱯᱮᱭᱟ ᱯᱩᱱᱭᱟ ᱠᱟᱛᱮ ᱯᱨᱟᱭᱵᱷᱮᱴ ᱛᱟᱠᱚ, ᱚᱱᱟ ᱢᱮᱱᱛᱮᱢ ᱯᱚᱱᱰᱤᱛᱚᱜᱼᱟ? ᱦᱮᱸ? ᱟᱵᱚ ᱫᱚᱵᱚᱱ ᱢᱮᱱᱫᱟ, ᱵᱟᱵᱟ, ᱚᱸᱰᱮ ᱛᱮᱫᱚ ᱥᱚᱨᱚᱥᱚᱛᱤ ᱫᱚᱦᱚ ᱠᱟᱛᱮ ᱫᱚ ᱵᱟᱝ ᱦᱩᱭ ᱞᱮᱱᱟ ᱢᱤᱫ ᱫᱷᱟᱣ ᱢᱮᱱ ᱜᱷᱟᱹᱲᱤᱡ ᱛᱮᱫᱚ᱾ ᱟᱛᱳ ᱥᱮᱫ ᱤᱧ ᱫᱚᱦᱚ ᱠᱟᱭᱟ ᱟᱨ ᱥᱚᱠᱛᱚ ᱚᱸᱰᱮ ᱮᱱᱮᱡ ᱛᱮ ᱥᱮᱨᱮᱧ ᱛᱮ ᱥᱚᱨᱚᱥᱚᱛᱤᱧ ᱠᱩᱥᱤ ᱞᱟᱭ ᱠᱷᱟᱱ ᱵᱤᱫᱽᱫᱟᱹᱭ ᱮᱢ ᱜᱚᱫ ᱟᱹᱧᱟ᱾ ᱱᱤᱛᱚᱜ ᱫᱚ ᱡᱚᱛᱚ ᱟᱵᱚ ᱚᱲᱟᱜ ᱚᱲᱟᱜ ᱥᱚᱨᱚᱥᱚᱛᱤ᱾ ᱢᱤᱫᱴᱟᱝ ᱟᱸᱠᱟᱣ ᱠᱟᱫᱮᱭᱟ, ᱡᱚᱛᱚ ᱜᱤᱫᱽᱨᱟᱹ ᱠᱚ ᱚᱱᱠᱟ ᱫᱷᱩᱯ ᱠᱚ ᱡᱮᱨᱮᱫ ᱟᱭᱟ᱾ ᱢᱟ ᱥᱚᱨᱚᱥᱚᱛᱤ, ᱮᱠᱫᱚᱢ ᱤᱧ ᱯᱩᱨᱟᱹᱧ ᱯᱟᱥ ᱢᱟ, ᱯᱟᱥ ᱢᱟ᱾ ᱟᱡ ᱵᱟᱵᱟ ᱦᱚᱸᱭ ᱢᱮᱱᱟ, ᱦᱮᱸ, ᱵᱮᱥ ᱜᱮ, ᱤᱧ ᱨᱮᱱ ᱥᱚᱨᱚᱥᱚᱛᱤ ᱫᱚᱦᱚ ᱠᱟᱫᱮ, ᱫᱤᱱ ᱜᱮ ᱟᱹᱰᱤ ᱫᱷᱮᱭᱟᱱᱮ ᱮᱢ ᱠᱟᱫᱟᱭ, ᱯᱟᱥ ᱜᱮᱭᱟ, ᱯᱟᱥ ᱜᱮᱭᱟ᱾ ᱜᱷᱚᱱᱴᱟ᱾ ᱥᱮᱭ ᱡᱮ ᱞᱟᱹᱭᱟᱢ ᱩᱱᱤ ᱛᱷᱟᱨᱰ ᱰᱤᱵᱷᱤᱡᱚᱱ, ᱟᱨ ᱵᱟᱠᱷᱟᱱ ᱫᱚᱢ ᱧᱮᱞᱮᱭᱟ 9, 10 ᱮ ᱪᱟᱞᱟᱣ ᱮᱱᱟ ᱟᱨ ᱫᱤᱞᱞᱤ, ᱵᱳᱢᱵᱟᱭ, ᱪᱮᱱᱱᱟᱭ ᱮ ᱫᱟᱹᱲ ᱠᱮᱫᱟ, ᱪᱟᱹᱠᱨᱤ ᱫᱚ ᱵᱟᱭ ᱧᱟᱢ ᱮᱫᱟ᱾ ᱟᱨ ᱰᱟᱝᱨᱟ ᱜᱩᱯᱤ ᱜᱮ ᱪᱮᱫ? ᱦᱮᱸ? ᱥᱚᱨᱚᱥᱚᱛᱤ ᱛᱟᱢ᱾ ᱫᱷᱚᱨᱚᱢ ᱛᱮᱫ ᱜᱮ ᱪᱟᱵᱟᱜ ᱠᱟᱱ ᱛᱟᱢᱟ, ᱢᱮᱱᱠᱷᱟᱱ ᱠᱳᱱᱳ ᱞᱟᱵᱷ ᱫᱚ ᱵᱟᱝ ᱦᱩᱭᱩᱜ ᱠᱟᱱ ᱛᱟᱢᱟ᱾ ᱢᱩᱥᱞᱟᱹ ᱦᱚᱸᱠᱚ ᱯᱟᱲᱦᱟᱜ ᱠᱟᱱ ᱜᱮᱭᱟ, ᱢᱩᱥᱞᱟᱹ ᱜᱤᱫᱽᱨᱟᱹ ᱠᱚ ᱯᱩᱥᱯᱟᱧᱡᱚᱞᱤ ᱠᱚ ᱮᱢᱟ? ᱢᱩᱥᱞᱟᱹ ᱜᱤᱫᱽᱨᱟᱹ ᱱᱚᱣᱟ ᱥᱠᱩᱞ ᱨᱮ ᱱᱚᱝᱠᱟᱱ ᱥᱠᱩᱞ ᱠᱚ ᱯᱟᱲᱦᱟᱜ ᱠᱟᱱᱟ, ᱢᱮᱱᱠᱷᱟᱱ ᱩᱱᱠᱩ ᱫᱚ ᱵᱟᱝ ᱠᱚ ᱵᱚᱸᱜᱟᱭᱟ᱾ ᱢᱩᱥᱞᱟᱹ ᱜᱤᱫᱽᱨᱟᱹ ᱟᱠᱚ ᱟᱛᱳ ᱚᱲᱟᱜ ᱨᱮᱫᱚ ᱥᱚᱨᱚᱥᱚᱛᱤ ᱵᱟᱠᱚ ᱤᱫᱤ ᱠᱚᱣᱟ, ᱤᱫᱤᱭᱮᱫ ᱠᱚᱣᱟ ᱠᱚ? ᱟᱠᱚᱣᱟᱜ ᱚᱸᱰᱮ ᱫᱚ ᱵᱟᱝ ᱠᱚ ᱫᱚᱝ ᱞᱟᱜᱽᱲᱮᱜᱼᱟ᱾ ᱟᱨ ᱟᱵᱚᱨᱮᱱ ᱦᱚᱲ ᱧᱮᱞ ᱠᱚᱯᱮ, ᱦᱚᱲ ᱟᱛᱳ ᱨᱮ ᱵᱟᱵᱟ ᱱᱤᱛᱚᱜ ᱜᱚᱴᱟ ᱮᱠᱫᱚᱢ ᱠᱚ ᱥᱚᱨᱚᱥᱚᱛᱤ ᱯᱮᱨᱮᱡ ᱪᱟᱵᱟ ᱠᱮᱫᱟ ᱠᱚ᱾ ᱦᱮᱸ? ᱟᱵᱚᱨᱮᱱ ᱯᱮ ᱧᱮᱞᱟ ᱵᱟᱵᱟ, ᱥᱤᱵ ᱵᱟᱵᱟᱣᱟᱜ ᱧᱩᱛᱩᱢ ᱛᱮᱠᱚ ᱩᱯᱟᱹᱥ ᱮᱫᱟ᱾ ᱞᱟᱡ ᱦᱟᱹᱥᱩᱭᱟ, ᱵᱚᱦᱚᱜ ᱦᱟᱹᱥᱩ ᱫᱚ ᱠᱟᱹᱞᱤ ᱯᱩᱡᱟᱹ ᱴᱷᱮᱡ ᱢᱟᱹᱱᱥᱤᱠᱟ᱾ ᱵᱤᱧ ᱠᱚ ᱜᱮᱨᱮᱭᱟ, ᱢᱚᱱᱥᱟ ᱴᱷᱮᱡ ᱤᱭᱟᱹᱭᱟ᱾ ᱢᱩᱥᱞᱟᱹ ᱫᱚ ᱵᱟᱠᱚ ᱜᱮᱨᱮᱫ ᱠᱚᱣᱟ᱾ ᱩᱱᱠᱩ ᱞᱟᱡ ᱵᱚᱦᱚᱜ ᱦᱟᱹᱥᱩ ᱵᱟᱝ ᱦᱟᱹᱥᱩᱭᱮᱫ ᱠᱚᱣᱟ? ᱛᱤᱥ ᱦᱚᱸ ᱵᱟᱠᱚ ᱪᱟᱞᱟᱜᱼᱟ᱾ ᱟᱫᱚ ᱛᱤᱦᱤᱧ ᱡᱮ ᱱᱚᱜᱼᱚᱭ ᱫᱷᱚᱨᱚᱢ ᱛᱟᱦᱮᱱ ᱛᱟᱢ ᱠᱷᱟᱱ ᱟᱢᱨᱮᱱ ᱵᱚᱸᱜᱟ ᱠᱚ ᱛᱟᱦᱮᱱᱟ, ᱟᱢᱟᱜ ᱞᱟᱭᱼᱞᱟᱠᱪᱟᱨ ᱟᱹᱨᱤᱪᱟᱹᱞᱤ ᱛᱟᱦᱮᱱᱟ᱾ ᱫᱷᱚᱨᱚᱢᱮᱢ ᱵᱚᱫᱚᱞ ᱞᱮᱠᱷᱟᱱ ᱡᱮᱛᱮᱭᱟᱜ ᱪᱟᱵᱟᱜ ᱛᱟᱢᱟ᱾ ᱚᱱᱟ ᱦᱚᱛᱮ ᱛᱮ ᱛᱤᱦᱤᱧ ᱟᱵᱚᱣᱟᱜ ᱱᱚᱣᱟ ᱫᱷᱚᱨᱚᱢ ᱥᱚᱨᱠᱟᱨ ᱟᱹᱣᱨᱤ ᱵᱟᱛᱟᱣᱟ᱾ ᱟᱨ ᱫᱷᱚᱨᱚᱢ ᱵᱟᱭ ᱵᱟᱛᱟᱣ ᱠᱟᱛᱮ ᱛᱮᱦᱮᱧ ᱟᱵᱚᱨᱮᱱ ᱦᱚᱲ, ᱚᱠᱚᱭ ᱫᱚ ᱦᱤᱱᱫᱩ, ᱚᱠᱚᱭ ᱫᱚ ᱠᱷᱨᱤᱥᱴᱟᱱ, ᱚᱠᱚᱭ ᱫᱚ ᱡᱚᱭ ᱜᱩᱨᱩ, ᱚᱠᱚᱭ ᱫᱚ ᱟᱨᱚ ᱱᱚᱜᱼᱚ ᱱᱚᱝᱠᱟ ᱠᱟᱛᱮ ᱪᱤᱞᱤ ᱠᱚᱪᱚ ᱠᱚ ᱵᱮᱱᱟᱜ ᱠᱟᱱᱟ, ᱵᱩᱡᱷᱟᱹᱣ? ᱟᱫᱚ ᱱᱚᱜᱼᱚ ᱱᱚᱝᱠᱟ ᱠᱚ ᱵᱮᱱᱟᱜ ᱠᱟᱱᱛᱮ ᱛᱮᱦᱮᱧ ᱟᱵᱚᱨᱮᱱ ᱦᱚᱲ ᱫᱚ ᱜᱟᱯᱟ ᱫᱤᱱ ᱵᱚ ᱧᱟᱢ ᱠᱚᱣᱟ? ᱪᱮᱫ ᱯᱮ ᱢᱮᱱᱫᱟ? ᱡᱟᱦᱮᱨ ᱨᱮᱫᱚ ᱵᱟᱝ ᱯᱮ ᱧᱟᱢ ᱠᱚᱣᱟ᱾ ᱡᱟᱦᱮᱨ ᱥᱮᱫ ᱫᱚ ᱱᱤᱛᱚᱜ ᱵᱟᱹᱭ ᱵᱟᱹᱭ ᱛᱮᱠᱚ ᱪᱟᱵᱟᱜᱼᱟ᱾ ᱟᱫᱚ ᱱᱚᱣᱟ ᱯᱚᱨᱤᱥᱛᱷᱤᱛᱤ ᱨᱮ ᱱᱤᱛ ᱧᱮᱞᱚᱜ ᱠᱟᱱᱟ, ᱫᱷᱚᱨᱚᱢ ᱟᱵᱚ ᱡᱩᱫᱤ ᱵᱟᱵᱚ ᱵᱟᱧᱪᱟᱣ ᱫᱟᱲᱮᱭᱟᱫᱟ, ᱟᱵᱚ ᱫᱚᱵᱚ ᱪᱟᱵᱟᱜ ᱜᱮᱭᱟ᱾ ᱱᱤᱛᱚᱜ ᱥᱚᱨᱚᱥᱚᱛᱤ ᱯᱩᱡᱟᱹ ᱨᱮ ᱠᱷᱟᱡ ᱫᱚᱯᱮ ᱧᱮᱞ ᱠᱚᱣᱟ, ᱱᱚᱣᱟ ᱫᱚ ᱟᱛᱳ ᱨᱮᱱ ᱡᱚᱛᱚ ᱦᱚᱲ ᱰᱤᱡᱮ ᱠᱚ ᱞᱟᱜᱟᱣ ᱠᱮᱫ ᱜᱮ, ᱟᱨ ᱥᱚᱠᱛᱚ ᱡᱚᱛᱚ ᱱᱮᱛᱟᱨ ᱢᱟ, ᱞᱟᱦᱟ ᱛᱮᱫᱚ ᱠᱩᱲᱤ ᱜᱤᱫᱽᱨᱟᱹ ᱠᱚ ᱫᱚᱱ ᱵᱟᱲᱟᱭᱮᱫ ᱛᱟᱦᱮᱸᱫ, ᱠᱚᱲᱟ ᱜᱤᱫᱽᱨᱟᱹ᱾ ᱛᱚ ᱜᱚᱜᱚ ᱦᱚᱲ ᱯᱩᱨᱟᱹ ᱩᱱᱠᱩ ᱱᱤᱛᱚᱜ ᱢᱟ ᱮᱠᱫᱚᱢ ᱯᱟᱛᱟ ᱮᱱᱮᱡ ᱞᱮᱠᱟ ᱠᱚ ᱮᱦᱚᱵ ᱫᱟ᱾ ᱟᱞᱮ ᱟᱛᱳ ᱨᱮᱜᱤᱧ ᱧᱮᱞ ᱠᱮᱫ ᱠᱚᱣᱟ ᱥᱚᱠᱛᱚ᱾ ᱟᱫᱚ ᱪᱮᱫ ᱮᱢ ᱢᱮᱛᱟ ᱠᱚᱣᱟ, ᱚᱠᱚᱭᱴᱟᱜ ᱮᱢ ᱢᱮᱛᱟᱭᱟ? ᱢᱟᱹᱡᱷᱤ ᱦᱟᱲᱟᱢ ᱵᱟᱠᱚ ᱢᱟᱱᱟᱣᱮ ᱠᱟᱱᱟ᱾ ᱦᱮᱴ! ᱢᱟᱹᱡᱷᱤ ᱪᱮᱫ ᱛᱮ ᱟᱢ ᱫᱚᱢ ᱞᱟᱹᱭᱟᱫ ᱞᱮᱭᱟ ᱩᱱᱫᱤᱱ ᱠᱷᱚᱱ? ᱵᱟᱢᱲᱮ ᱞᱟᱹᱭ ᱟᱠᱟᱫ ᱞᱮᱭᱟ, ᱱᱚᱣᱟᱛᱮ ᱵᱤᱨᱟᱴ ᱟᱢᱨᱮᱱ ᱜᱤᱫᱟᱹᱨ ᱯᱤᱫᱟᱹᱨ ᱠᱚ ᱯᱚᱱᱰᱤᱛᱚᱜᱼᱟ᱾ ᱩᱱᱤ ᱠᱩᱥᱤ ᱦᱚᱪᱚᱭᱮ ᱦᱩᱭᱩᱜᱼᱟ᱾ ᱵᱟᱵᱟ, ᱟᱨ ᱟᱢ ᱠᱳᱱᱳ ᱫᱤᱱᱮᱢ ᱞᱟᱹᱭ ᱟᱠᱟᱫ ᱞᱮᱭᱟ? ᱵᱟᱭ ᱞᱟᱹᱭ ᱫᱟᱲᱮ ᱟᱠᱟᱫ ᱵᱚᱱᱟ᱾ ᱛᱚ ᱚᱱᱟ ᱜᱮᱛᱚ ᱛᱮᱦᱮᱧ ᱦᱩᱭᱩᱜ ᱠᱟᱱᱟ ᱡᱮ ᱚᱱᱟ ᱫᱚ ᱟᱵᱚ ᱵᱚᱱ ᱢᱮᱱᱫᱟ ᱱᱤᱛᱚᱜ ᱫᱚ ᱚᱱᱟ ᱮᱴᱟᱜ ᱫᱷᱚᱨᱚᱢ ᱨᱮᱢ ᱪᱟᱞᱟᱣ ᱞᱮᱱᱠᱷᱟᱱ ᱚᱵᱚᱥᱛᱷᱟ ᱵᱟᱹᱲᱤᱡᱚᱜ ᱛᱟᱢᱟ᱾ ᱫᱤᱠᱩ ᱴᱷᱮᱱ ᱮᱢ ᱪᱟᱞᱟᱣ ᱞᱮᱱᱠᱷᱟᱱ, ᱢᱟᱱᱮ ᱫᱤᱠᱩ ᱴᱷᱮᱱ ᱡᱩᱫᱤ ᱟᱵᱚᱨᱮᱱ ᱦᱚᱲ ᱠᱩᱲᱤ ᱜᱤᱫᱽᱨᱟᱹ ᱡᱩᱫᱤ ᱡᱟᱶᱟᱭᱚᱜᱼᱟ, ᱩᱱᱤ ᱵᱷᱤᱛᱟᱹᱨ ᱚᱲᱟᱜ ᱠᱚ ᱵᱚᱞᱚ ᱦᱚᱪᱚᱣᱟᱭᱟ? ᱦᱮᱸ? ᱟᱵᱚ ᱫᱤᱠᱩ ᱠᱚᱲᱟ ᱜᱤᱫᱽᱨᱟᱹ ᱡᱩᱫᱤ ᱪᱟᱞᱟᱜᱼᱟ ᱢᱚᱱᱫᱤᱨ ᱨᱮ, ᱩᱱᱤ ᱡᱩᱫᱤ ᱯᱚᱭᱛᱟ ᱦᱚᱨᱚᱜ ᱠᱟᱛᱮ ᱵᱚᱸᱜᱟ ᱦᱚᱪᱚᱭᱟᱭ, ᱵᱟᱢᱲᱮ? ᱥᱚᱨᱚᱥᱚᱛᱤ ᱯᱩᱡᱟᱹ ᱦᱚᱪᱚᱭᱟᱭ? ᱛᱮᱦᱮᱧ ᱟᱵᱚ ᱥᱚᱨᱚᱥᱚᱛᱤ ᱵᱚᱱ ᱟᱹᱜᱩᱭᱮᱫ ᱠᱚᱣᱟ, ᱚᱸᱰᱮ ᱟᱵᱚ ᱵᱚᱱ ᱯᱩᱡᱟᱹᱭᱮᱫᱟ᱾ ᱱᱚᱣᱟ ᱥᱠᱩᱞ ᱨᱮ ᱡᱩᱫᱤ ᱥᱚᱨᱚᱥᱚᱛᱤ ᱠᱚ ᱟᱹᱜᱩᱭᱮᱭᱟ, ᱟᱵᱚᱨᱮᱱ ᱥᱟᱱᱛᱟᱲ ᱠᱚᱲᱟ ᱚᱠᱚᱭᱴᱟᱜ ᱵᱷᱟᱹᱜᱤ, ᱩᱱᱤ ᱠᱚ ᱯᱚᱭᱛᱟ ᱦᱚᱨᱚᱜ ᱠᱟᱛᱮ ᱠᱚ ᱵᱚᱸᱜᱟ ᱦᱚᱪᱚᱭᱟ? ᱯᱟᱞᱟ ᱢᱮᱱᱫᱟ ᱠᱚ ᱩᱱᱤ ᱵᱟᱢᱲᱮ ᱪᱷᱟᱲᱟ ᱵᱟᱝ ᱦᱩᱭᱩᱜᱼᱟ᱾ ᱦᱩᱭᱩᱜᱼᱟ? ᱛᱟᱦᱞᱮ ᱟᱢ ᱫᱚ ᱦᱚᱲᱟᱜ ᱪᱷᱟᱢᱰᱟ ᱞᱟᱛᱟᱨ ᱨᱮᱫᱚ ᱟᱢᱟᱜ ᱫᱚᱝ ᱞᱟᱜᱽᱲᱮ ᱫᱚ ᱵᱟᱝ ᱪᱟᱞᱟᱜᱼᱟ᱾ ᱟᱵᱚ ᱫᱚ ᱚᱸᱰᱮ ᱫᱚ ᱵᱟᱵᱚᱱ ᱵᱟᱢᱲᱮ ᱫᱟᱲᱮᱭᱟᱜᱼᱟ, ᱵᱟᱵᱚᱱ ᱵᱚᱸᱜᱟ ᱫᱟᱲᱮᱭᱟᱜᱼᱟ᱾ ᱚᱸᱰᱮ ᱫᱚ ᱟᱵᱚ ᱥᱮᱛᱟ ᱞᱮᱠᱟ ᱞᱮᱴᱮᱵ ᱡᱮᱲᱮᱵ ᱛᱟᱦᱮᱱ ᱢᱮ᱾ ᱟᱛᱳ ᱨᱮ ᱥᱚᱨᱚᱥᱚᱛᱤᱢ ᱟᱹᱜᱩ ᱠᱟᱭᱟ, ᱪᱟᱦᱟᱵ ᱠᱟᱜ ᱢᱮ ᱟᱦ ᱞᱮᱠᱟ ᱠᱟᱛᱮ᱾ ᱩᱠᱩᱨᱤᱡ ᱵᱟᱢᱲᱮ, ᱩᱠᱩᱨᱤᱡ ᱵᱟᱢᱲᱮ, ᱟᱢᱨᱮᱱ ᱜᱤᱫᱽᱨᱟᱹ ᱠᱚ ᱨᱮᱸᱜᱮᱡ ᱛᱮ ᱯᱩᱥ ᱯᱩᱥ, ᱯᱩᱥ ᱯᱩᱥ᱾ ᱱᱚᱝᱠᱟ ᱦᱩᱭᱩᱜ ᱠᱟᱱᱟ ᱥᱮ ᱵᱟᱝ? ᱦᱮᱸ? ᱛᱚᱵᱮ ᱡᱮ, ᱛᱚ ᱱᱚᱣᱟ ᱠᱚ ᱟᱵᱚ ᱮᱱᱦᱚᱸ ᱵᱟᱵᱚᱱ ᱵᱩᱡᱽ ᱫᱟᱲᱮᱭᱟᱜ ᱠᱟᱱᱟ᱾ ᱛᱮᱦᱮᱧ ᱚᱱᱟ ᱞᱟᱹᱜᱤᱫ ᱜᱮ ᱟᱵᱚᱨᱮᱱ ᱥᱟᱞᱠᱷᱟᱱ ᱢᱩᱨᱢᱩᱭ ᱢᱮᱱᱫᱟ, ᱛᱮᱦᱮᱧ ᱟᱵᱚᱣᱟᱜ ᱫᱷᱚᱨᱚᱢ ᱵᱟᱧᱪᱟᱣ ᱫᱚᱨᱠᱟᱨ, ᱟᱨ ᱵᱟᱠᱷᱟᱱ ᱟᱵᱚᱨᱮᱱ ᱫᱚ 12ᱴᱟ ᱵᱟᱡᱟᱣ ᱛᱚ ᱵᱟᱡᱟᱣ, ᱮᱠᱫᱚᱢ ᱵᱚᱱ ᱜᱚᱡ ᱩᱛᱟᱹᱨᱚᱜᱼᱟ, ᱟᱹᱠᱷᱨᱤᱧ ᱩᱛᱟᱹᱨᱚᱜᱼᱟ, ᱪᱟᱵᱟ ᱩᱛᱟᱹᱨᱚᱜᱼᱟ᱾ ᱟᱫᱚ ᱚᱱᱟ ᱞᱟᱹᱜᱤᱫ ᱛᱮ ᱱᱤᱛ ᱟᱵᱚ ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱰᱟᱠᱨᱟ ᱠᱮᱫᱟ ᱵᱚᱱ ᱫᱟᱨᱟᱭ ᱠᱟᱱ 30 ᱡᱩᱱ ᱫᱤᱞᱞᱤ ᱪᱟᱞᱚ ᱟᱹᱫᱤᱵᱟᱹᱥᱤ ᱯᱨᱟᱠᱨᱤᱛᱤᱠ ᱯᱩᱡᱟ, ᱡᱟᱦᱮᱨ ᱵᱚᱸᱜᱟ ᱠᱚᱣᱟᱜ ᱫᱷᱚᱨᱚᱢ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱢᱟᱱᱟᱣ ᱵᱟᱛᱟᱣ ᱦᱚᱲ, ᱱᱩᱠᱩ ᱡᱚᱛᱚ ᱟᱹᱫᱤᱵᱟᱹᱥᱤ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱛᱮ ᱫᱤᱞᱞᱤ ᱪᱟᱞᱚ᱾ ᱫᱤᱞᱞᱤ ᱨᱮᱵᱚᱱ ᱰᱟᱠᱨᱟ ᱠᱮᱫᱟ, ᱪᱟᱞᱚ ᱵᱚᱱ 30 ᱡᱩᱱ᱾ ᱢᱤᱫ ᱫᱤᱱ ᱥᱤᱫᱩ ᱠᱟᱹᱱᱦᱩ ᱛᱟᱹᱠᱤᱱ ᱟᱵᱚᱣᱟᱜ ᱫᱤᱥᱚᱢ ᱞᱟᱹᱜᱤᱫ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱥᱚᱢᱟᱡᱽ ᱢᱟᱹᱡᱷᱤ ᱯᱟᱨᱜᱟᱱᱟ ᱞᱟᱹᱜᱤᱫ ᱤᱝᱨᱮᱡᱽ ᱠᱤᱱ ᱞᱟᱜᱟ ᱠᱮᱫ ᱠᱚᱣᱟ, ᱟᱵᱚᱣᱟᱜ ᱫᱤᱥᱚᱢ ᱠᱤᱱ ᱡᱤᱛᱠᱟᱹᱨ ᱠᱮᱜᱼᱟ᱾ ᱛᱚ ᱛᱤᱦᱤᱧ ᱟᱵᱚ ᱱᱚᱣᱟ ᱫᱤᱥᱚᱢ ᱡᱤᱛᱠᱟᱹᱨ ᱠᱟᱛᱮ ᱦᱚᱸ ᱩᱱ ᱵᱷᱟᱨᱚᱛ ᱟᱹᱣᱨᱤ ᱥᱟᱹᱫᱷᱤᱱᱚᱜᱼᱟ᱾ ᱵᱷᱟᱨᱚᱛ ᱥᱟᱹᱫᱷᱤᱱ ᱮᱱᱟ 1947 ᱥᱟᱞ ᱨᱮᱱᱟᱜ 15 ᱟᱜᱚᱥᱴ᱾ ᱟᱨ ᱟᱵᱚᱣᱟᱜ ᱫᱤᱥᱚᱢ, ᱥᱟᱱᱛᱟᱞ ᱯᱟᱨᱜᱟᱱᱟ ᱫᱤᱥᱚᱢ ᱥᱟᱹᱫᱷᱤᱱ ᱮᱱᱟ 1855 ᱥᱟᱞ ᱨᱮᱱᱟᱜ 22 ᱰᱤᱥᱮᱢᱵᱚᱨ ᱨᱮ, 1855 ᱥᱟᱞ᱾ ᱟᱨ ᱱᱚᱰᱮ ᱫᱚ 1947, ᱢᱟᱱᱮ 150 ᱵᱚᱪᱷᱚᱨ ᱠᱷᱚᱡ ᱞᱟᱦᱟᱨᱮ ᱱᱩᱠᱩ ᱠᱷᱚᱡ ᱵᱚᱱ ᱟᱵᱚ ᱵᱚᱱ ᱞᱟᱦᱟᱣᱟ᱾ ᱛᱚ ᱩᱱ ᱫᱤᱱ ᱞᱟᱦᱟ ᱨᱮᱵᱚᱱ ᱥᱟᱹᱫᱷᱤᱱ ᱟᱠᱟᱱ ᱨᱮᱦᱚᱸ ᱟᱵᱚᱣᱟᱜ ᱡᱩᱢᱤᱫ ᱵᱟᱝᱛᱮ, ᱟᱵᱚᱣᱟᱜ ᱪᱮᱸᱜᱷᱟᱣ ᱪᱮᱛᱱᱟ ᱵᱩᱡᱽ ᱥᱩᱡᱽ ᱵᱟᱝᱛᱮ ᱛᱤᱦᱤᱧ ᱟᱵᱚ ᱛᱟᱭᱚᱢ ᱨᱮ ᱢᱮᱱᱟᱜ ᱵᱚᱱᱟ᱾ ᱟᱫᱚ ᱛᱤᱦᱤᱧ ᱟᱯᱮ ᱱᱚᱜᱼᱚᱭ ᱡᱮ ᱱᱩᱱᱟᱹᱜ ᱵᱚᱱ ᱵᱚᱸᱜᱟ ᱵᱩᱨᱩᱭᱮᱫᱟ, ᱟᱯᱮ ᱱᱚᱰᱮ ᱥᱚᱨᱚᱥᱚᱛᱤ ᱯᱩᱡᱟᱹ ᱟᱯᱮ ᱟᱛᱳ ᱨᱮ ᱦᱩᱭᱩᱜ ᱠᱟᱱᱟ ᱥᱮ ᱵᱟᱝ? ᱦᱩᱭᱩᱜ ᱠᱟᱱᱟ ᱥᱮ ᱵᱟᱝ? ᱥᱟᱹᱨᱤ ᱥᱟᱹᱨᱤ ᱞᱟᱹᱭ ᱯᱮ᱾ ᱦᱮᱸ? ᱦᱮᱸ? ᱦᱮᱸ, ᱡᱚᱛᱚ ᱟᱛᱳ ᱨᱮᱜᱮ ᱦᱩᱭᱩᱜ ᱠᱟᱱᱟ, ᱟᱯᱮ ᱟᱛᱳ ᱨᱮᱦᱚᱸ ᱦᱩᱭᱩᱜ ᱠᱟᱱᱟ᱾ ᱛᱟᱦᱞᱮ ᱱᱚᱜᱼᱚᱭ ᱡᱮ ᱟᱯᱮ ᱫᱚ ᱚᱱᱟ ᱥᱚᱨᱚᱥᱚᱛᱤ ᱯᱩᱡᱟᱹ ᱢᱟᱹᱡᱷᱤ ᱦᱟᱲᱟᱢᱮ ᱢᱮᱱ ᱠᱟᱜ ᱵᱚᱱᱟ ᱡᱮ ᱥᱚᱨᱚᱥᱚᱛᱤ ᱵᱚᱸᱜᱟᱭ ᱯᱮ, ᱟᱵᱚ ᱵᱩᱡᱽ ᱛᱮᱜᱮ ᱵᱚᱱ ᱠᱚᱨᱟᱣ ᱮᱫᱟ᱾ ᱛᱚ ᱟᱵᱚ ᱵᱩᱡᱽ ᱛᱮᱵᱚᱱ ᱠᱚᱨᱟᱣᱮᱫ ᱠᱷᱟᱡ ᱱᱚᱣᱟ ᱨᱮ ᱟᱵᱚᱣᱟᱜ ᱠᱳᱱᱳ ᱞᱟᱵᱷ ᱦᱩᱭᱩᱜ ᱠᱟᱱᱟ? ᱠᱳᱱᱳ ᱠᱤ ᱞᱟᱵᱷ ᱢᱮᱱᱟᱜ ᱛᱟᱵᱚᱱᱟ ᱱᱚᱣᱟ ᱨᱮ? ᱞᱟᱵᱷ ᱵᱚᱫᱚᱞ ᱠᱷᱚᱛᱤ ᱜᱮ ᱦᱩᱭᱩᱜ ᱠᱟᱱ ᱛᱟᱵᱚᱱᱟ᱾ ᱚᱱᱟ ᱵᱟᱢᱲᱮ ᱦᱤᱡᱩᱜ ᱠᱟᱱᱟ, ᱵᱟᱢᱲᱮ ᱜᱮ ᱠᱟᱭᱨᱟ ᱮᱢᱟᱭ ᱢᱮ, ᱛᱟᱵᱮᱱ ᱮᱢᱟᱭ ᱢᱮ, ᱜᱟᱢᱪᱷᱟ ᱮᱢᱟᱭ ᱢᱮ, ᱫᱚᱠᱠᱷᱤᱱᱟ ᱮᱢᱟᱭ ᱢᱮ, ᱮᱢᱟᱭ ᱦᱩᱭᱩᱜ ᱠᱟᱱᱟ ᱥᱮ ᱵᱟᱝ? ᱟᱵᱚᱨᱮᱱ ᱢᱟᱹᱡᱷᱤ ᱦᱟᱲᱟᱢ ᱵᱚᱱ ᱮᱢᱟᱭᱟ? ᱱᱟᱭᱠᱮ ᱦᱟᱲᱟᱢ? ᱵᱟᱝ, ᱵᱟᱝ, ᱵᱟᱭ ᱧᱟᱢᱟ᱾ ᱛᱚ ᱩᱱᱤ ᱢᱟᱹᱡᱷᱤ ᱦᱟᱲᱟᱢ ᱫᱚ ᱟᱵᱚ ᱚᱱᱟ ᱵᱟᱯᱞᱟᱭ ᱯᱟᱨᱚᱢ ᱮᱫᱟ, ᱵᱤᱦᱟᱹᱭ ᱯᱟᱨᱚᱢ ᱮᱫᱟ, ᱵᱷᱟᱸᱰᱟᱱᱮ ᱯᱟᱨᱚᱢ ᱮᱫᱟ, ᱪᱷᱟᱹᱴᱭᱟᱹᱨᱮ ᱯᱟᱨᱚᱢ ᱮᱫᱟ, ᱯᱟᱨᱚᱢ ᱮᱫᱟ ᱥᱮ ᱵᱟᱝ? ᱩᱱᱤ ᱵᱟᱢᱲᱮ ᱟᱵᱚᱣᱟᱜ ᱪᱮᱫ ᱮ ᱪᱤᱠᱟᱹᱭᱮᱫᱟ? ᱛᱟᱦᱞᱮ ᱩᱫᱷᱢᱟᱹᱭ ᱱᱩᱜᱼᱩ ᱱᱩᱠᱩ ᱵᱚᱱ ᱟᱹᱥᱩᱞ ᱠᱟᱠᱚᱣᱟ ᱠᱷᱟᱡ ᱟᱵᱚᱣᱟᱜ ᱞᱟᱵᱷ ᱫᱚ ᱵᱟᱝ ᱦᱩᱭᱩᱜᱼᱟ, ᱟᱵᱚᱣᱟᱜ ᱫᱚ ᱠᱷᱚᱛᱤ ᱜᱮ ᱢᱮᱱᱟᱜᱼᱟ᱾ ᱚᱱᱟ ᱦᱚᱛᱮ ᱛᱮ ᱛᱤᱦᱤᱧ ᱟᱵᱚ ᱵᱚᱱ ᱧᱮᱞ ᱮᱫᱟ, ᱟᱵᱚᱣᱟᱜ ᱫᱷᱚᱨᱚᱢ ᱡᱩᱫᱤ ᱵᱚᱱ ᱢᱟᱱᱚᱛ ᱦᱚᱪᱚ ᱠᱮᱫᱟ, ᱛᱟᱦᱚᱞᱮ ᱠᱷᱟᱱ ᱵᱟᱢᱲᱮ ᱛᱟᱢᱲᱮ ᱡᱚᱛᱚ ᱠᱚ ᱫᱟᱹᱲᱟ, ᱟᱨ ᱟᱵᱚᱨᱮᱱ ᱥᱚᱨᱚᱥᱚᱛᱤ, ᱞᱚᱠᱠᱷᱤ, ᱠᱟᱹᱞᱤ ᱡᱚᱛᱚ ᱠᱚ ᱪᱟᱵᱟᱜᱼᱟ᱾ ᱟᱵᱚᱨᱮᱱ ᱵᱚᱸᱜᱟ ᱜᱮ ᱟᱵᱚ ᱵᱚᱱ ᱵᱚᱸᱜᱟ ᱟᱠᱚᱣᱟ, ᱟᱨ ᱯᱩᱨᱟᱹ ᱪᱷᱩᱴᱤ ᱪᱷᱟᱴᱟ ᱵᱟᱦᱟ ᱨᱮ ᱥᱚᱨᱦᱟᱭ ᱨᱮ ᱡᱚᱛᱚ ᱨᱮᱵᱚᱱ ᱧᱟᱢᱟ᱾ ᱟᱨ ᱦᱚᱲ ᱞᱮᱠᱷᱟ ᱨᱮᱦᱚᱸ ᱫᱷᱚᱨᱚᱢ ᱦᱚᱸ ᱟᱵᱚᱣᱟᱜ ᱢᱤᱫᱴᱟᱝ ᱠᱚᱞᱚᱢ ᱠᱳᱰ ᱠᱚ ᱮᱢᱟᱜᱼᱟ᱾ ᱱᱤᱛᱚᱜ ᱫᱚ ᱢᱮᱱᱟᱜᱼᱟ 1 ᱱᱚᱢᱵᱚᱨ ᱦᱤᱱᱫᱩ, ᱛᱟᱨᱯᱚᱨᱮ ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ, ᱥᱤᱠᱷ, ᱟᱨ ᱢᱤᱫᱴᱟᱝ ᱦᱚᱞᱟ ᱢᱟᱫᱷᱮᱨ ᱠᱤᱪᱷᱩ ᱫᱤᱱ ᱞᱟᱦᱟ ᱠᱚ ᱧᱟᱢ ᱠᱮᱫᱟ ᱯᱟᱹᱨᱥᱤ᱾ ᱟᱵᱚ ᱠᱷᱚᱱ ᱠᱚ ᱠᱚᱢ ᱜᱮᱭᱟ᱾ ᱵᱩᱡᱽ ᱠᱮᱫᱟ ᱯᱮ? ᱛᱚ ᱛᱮᱦᱮᱧ ᱱᱚᱣᱟ ᱡᱩᱫᱤ ᱵᱟᱵᱚᱱ ᱧᱟᱢᱟ, ᱡᱚᱵᱚᱨ ᱛᱮ ᱚᱠᱚᱭ ᱦᱤᱱᱫᱩ, ᱢᱩᱥᱚᱞᱢᱟᱱ, ᱠᱷᱨᱤᱥᱴᱟᱱ ᱠᱚ ᱵᱮᱱᱟᱣ ᱵᱚᱱ ᱜᱮᱭᱟ᱾ ᱟᱫᱚ ᱪᱮᱫ ᱯᱮ ᱢᱮᱱᱫᱟ, ᱦᱤᱱᱫᱩ ᱛᱤᱱᱟᱹᱜ ᱯᱮ ᱵᱮᱱᱟᱜᱼᱟ ᱥᱮ ᱪᱮᱫ? ᱦᱤᱱᱫᱩ ᱵᱮᱱᱟᱣ ᱞᱮᱱᱠᱷᱟᱱ ᱫᱚ ᱠᱩᱥᱤ ᱠᱟᱱᱟ, ᱚᱱᱟ ᱥᱴᱟᱭᱯᱮᱱᱰ ᱠᱚᱵᱚᱱ ᱧᱟᱢ ᱮᱫᱟ, ᱨᱩᱯᱚᱥᱨᱤ, ᱠᱚᱱᱭᱟᱥᱨᱤ, ᱟᱨ ᱵᱟᱯᱞᱟ ᱞᱮᱱᱠᱷᱟᱱ ᱦᱟᱸᱰᱮ ᱚᱱᱟ ᱠᱚᱦᱚᱸ ᱠᱚ ᱮᱢᱟ ᱠᱚ ᱠᱟᱱᱟ, ᱥᱟᱭᱠᱮᱞ, ᱜᱷᱩᱲᱤ ᱠᱚ, ᱡᱟᱦᱟᱸ ᱛᱤᱱᱟᱹᱜ ᱯᱟᱞᱚᱝ ᱠᱚ, ᱟᱞᱢᱟᱨᱤ ᱠᱚᱦᱚᱸ᱾ ᱛᱟᱦᱞᱮ ᱱᱚᱜᱼᱚᱭ ᱡᱮ ᱢᱤᱫᱴᱟᱝ ᱥᱩᱵᱤᱫᱷᱟ ᱠᱚ ᱧᱟᱢ ᱮᱫᱟ, ᱚᱱᱟ ᱞᱳᱵᱷ ᱛᱮᱠᱚ ᱪᱟᱞᱟᱜ ᱠᱟᱱᱟ᱾ ᱟᱫᱚ ᱚᱱᱟ ᱡᱩᱫᱤ ᱠᱚ ᱱᱤᱛ ᱠᱚ ᱮᱢᱟᱢᱟ, ᱟᱨ ᱡᱩᱫᱤ ᱦᱤᱱᱫᱩᱢ ᱵᱮᱱᱟᱜᱼᱟ, ᱛᱟᱦᱞᱮ ᱪᱮᱫ ᱦᱩᱭᱩᱜᱼᱟ? ᱜᱟᱯᱟ ᱟᱢᱨᱮᱱ ᱜᱤᱫᱽᱨᱟᱹ ᱠᱚ ᱵᱮᱱᱟᱣ ᱞᱮᱱᱠᱷᱟᱱ ᱦᱤᱱᱫᱩ ᱡᱩᱫᱤ ᱦᱩᱭᱩᱜᱼᱟ ᱵᱟᱝ, ᱠᱩᱲᱤ ᱜᱤᱫᱽᱨᱟᱹ ᱵᱟᱯᱞᱟ ᱨᱮ 1 ᱞᱟᱠᱷ 2 ᱞᱟᱠᱷ ᱯᱚᱱ ᱞᱟᱜᱟᱣ ᱢᱮᱭᱟ᱾ ᱪᱮᱫ? ᱠᱩᱲᱤ ᱜᱤᱫᱽᱨᱟᱹ ᱵᱟᱯᱞᱟ ᱨᱮ ᱯᱚᱱ ᱞᱟᱜᱟᱣ ᱢᱮᱭᱟ᱾ ᱛᱟᱦᱞᱮ ᱟᱵᱚ ᱯᱚᱱ ᱵᱚᱱ ᱮᱢ ᱫᱟᱲᱮᱭᱟᱜᱼᱟ? ᱯᱚᱱ ᱵᱚᱛᱚᱨ ᱛᱮ ᱠᱩᱲᱤ ᱜᱤᱫᱽᱨᱟᱹ ᱠᱚ ᱡᱟᱱᱟᱢ ᱞᱮᱱᱠᱷᱟᱱ ᱫᱤᱠᱩ ᱞᱟᱦᱟᱛᱮ ᱞᱤᱢᱚᱴ ᱠᱟᱛᱮ ᱠᱚ ᱜᱚᱡ ᱮᱫ ᱠᱚ ᱛᱟᱦᱮᱸ ᱠᱟᱱᱟ, ᱵᱩᱞᱩᱝ ᱮᱢ ᱠᱟᱛᱮ ᱠᱚ ᱜᱚᱡ ᱮᱫ ᱠᱚ ᱛᱟᱦᱮᱸ ᱠᱟᱱᱟ᱾ ᱵᱩᱡᱷᱟᱹᱣ? ᱚᱱᱟ ᱛᱮᱯᱮ ᱧᱮᱞᱟ ᱫᱤᱠᱩ ᱨᱮᱱ ᱫᱚ ᱢᱤᱫᱴᱟᱝ ᱠᱷᱚᱱ ᱵᱟᱨᱭᱟ ᱠᱩᱲᱤ ᱜᱤᱫᱽᱨᱟᱹ ᱡᱩᱫᱤ ᱦᱩᱭᱩᱜᱼᱟ, ᱨᱟᱜ ᱨᱟᱜ ᱛᱮᱭ ᱫᱚᱱ ᱜᱟᱰᱟᱭᱟ᱾ ᱢᱟᱱᱮ ᱡᱚᱛᱚ ᱡᱩᱢᱤ ᱡᱟᱭᱜᱟ ᱟᱹᱠᱷᱨᱤᱧ ᱦᱩᱭᱩᱜ ᱛᱤᱧᱟᱹ, ᱛᱟᱠᱷᱟᱱ ᱠᱩᱲᱤ ᱜᱤᱫᱽᱨᱟᱹ ᱵᱟᱹᱧ ᱵᱟᱯᱞᱟ ᱡᱟᱶᱟᱭ ᱫᱟᱲᱮᱭᱟᱭᱟ᱾ ᱵᱩᱡᱽ ᱠᱮᱫᱟ ᱯᱮ? ᱚᱱᱟ ᱦᱚᱛᱮᱡ ᱛᱮ ᱦᱤᱱᱫᱩᱢ ᱵᱮᱱᱟᱣ ᱠᱟᱱ ᱠᱷᱟᱱ ᱫᱚ ᱟᱢᱟᱜ ᱫᱚ 12ᱴᱟ ᱵᱟᱡᱟᱣ ᱟᱠᱟᱱᱟ᱾ ᱚᱱᱟ ᱵᱟᱯᱞᱟ ᱨᱮᱫᱚ ᱟᱢ ᱫᱚ ᱟᱹᱰᱤ ᱩᱛᱟᱹᱨ ᱴᱟᱠᱟ ᱞᱟᱜᱟᱣ ᱢᱮᱭᱟ, ᱛᱚᱵᱮᱢ ᱵᱟᱯᱞᱟᱭᱮᱭᱟ᱾ ᱚᱱᱟᱛᱮ ᱱᱤᱛ ᱧᱮᱞᱚᱜ ᱠᱟᱱᱟ ᱡᱮ ᱟᱵᱚᱣᱟᱜ ᱫᱷᱚᱨᱚᱢ ᱡᱩᱫᱤ ᱵᱟᱵᱚᱱ ᱵᱟᱧᱪᱟᱣᱟ, ᱟᱵᱚᱨᱮᱱ ᱠᱩᱲᱤ ᱜᱤᱫᱽᱨᱟᱹ ᱠᱚ ᱵᱟᱯᱞᱟ ᱫᱚ ᱢᱩᱥᱠᱤᱞ ᱜᱮᱭᱟ᱾ ᱛᱮᱦᱮᱧ ᱫᱚ ᱟᱵᱚ ᱚᱱᱟ ᱵᱟᱯᱞᱟ ᱨᱮ ᱪᱮᱫ ᱦᱩᱭᱩᱜᱼᱟ? ᱫᱷᱚᱨᱚᱢ ᱟᱵᱚᱣᱟᱜ ᱢᱮᱱᱟᱜ ᱛᱮ ᱠᱩᱲᱤ ᱜᱤᱫᱽᱨᱟᱹ ᱜᱮ ᱟᱵᱚ ᱫᱚ ᱟᱡ ᱵᱟᱵᱟᱭ ᱧᱟᱢᱟ ᱯᱚᱱ, ᱪᱮᱫ? ᱟᱡ ᱜᱚᱜᱚ, ᱟᱡ ᱜᱚᱲᱚᱢ ᱟᱭᱳ ᱛᱟᱹᱠᱤᱱ ᱠᱤᱱ ᱧᱟᱢᱟ ᱥᱟᱹᱲᱤ, ᱧᱟᱢᱟᱠᱤᱱ ᱥᱮ ᱵᱟᱝ? ᱦᱮᱸ? ᱢᱟᱹᱡᱷᱤ ᱦᱟᱲᱟᱢ ᱦᱚᱸᱭ ᱧᱟᱢᱟ, ᱱᱚᱜᱼᱚᱭ ᱵᱟᱨᱮᱛ ᱛᱮᱫ ᱦᱚᱸᱭ ᱧᱟᱢᱟ, ᱧᱟᱢ ᱫᱟ ᱠᱚ ᱥᱮ? ᱛᱚ ᱱᱚᱝᱠᱟ ᱠᱟᱛᱮ ᱟᱵᱚ ᱫᱚ ᱵᱟᱧᱪᱟᱜ ᱞᱟᱹᱜᱤᱫ ᱮᱴᱟᱜ ᱠᱟᱱ ᱛᱟᱵᱚᱱᱟ᱾ ᱛᱚ ᱱᱚᱣᱟ ᱫᱷᱚᱨᱚᱢ ᱵᱟᱵᱚᱱ ᱧᱟᱢ ᱞᱮᱠᱷᱟᱱ ᱱᱚᱣᱟ ᱠᱚ ᱡᱮᱛᱮᱭᱟᱜ ᱯᱟᱞᱴᱟᱜ ᱛᱟᱵᱚᱱᱟ᱾ ᱚᱱᱟ ᱦᱚᱛᱮ ᱛᱮ ᱱᱤᱛ ᱟᱵᱚᱣᱟᱜ ᱫᱷᱚᱨᱚᱢ ᱡᱤᱛᱠᱟᱹᱨ ᱞᱟᱹᱜᱤᱫ ᱡᱚᱛᱚ ᱦᱚᱲ ᱜᱚᱲᱚᱜ ᱫᱚᱨᱠᱟᱨ᱾ ᱟᱨ ᱫᱷᱚᱨᱚᱢ ᱢᱤᱫ ᱫᱷᱟᱣ ᱵᱚᱱ ᱡᱤᱛᱠᱟᱹᱨ ᱞᱮᱠᱷᱟᱱ ᱟᱵᱚᱨᱮᱱ ᱦᱚᱲ ᱫᱚ ᱮᱴᱟᱜ ᱥᱮᱫ ᱧᱤᱨᱟᱜ ᱵᱟᱝ ᱦᱩᱭᱩᱜ ᱛᱟᱠᱚᱣᱟ, ᱪᱟᱞᱟᱜ ᱵᱟᱝ ᱦᱩᱭᱩᱜ ᱛᱟᱠᱚᱣᱟ᱾ ᱟᱨ ᱯᱚᱨᱚᱵᱽ ᱯᱩᱱᱟᱹᱭ ᱦᱚᱸ ᱟᱵᱚ ᱵᱮᱥ ᱛᱮᱵᱚᱱ ᱢᱟᱱᱟᱣᱟ᱾ ᱟᱨ ᱟᱵᱚᱣᱟᱜ ᱡᱟᱦᱮᱨ ᱛᱷᱟᱱ ᱞᱟᱹᱜᱤᱫ ᱴᱟᱠᱟ ᱥᱚᱨᱠᱟᱨ ᱢᱚᱧᱡᱩᱨᱟ, ᱚᱸᱰᱮ ᱦᱚᱸ ᱟᱵᱚ ᱩᱱᱠᱩ ᱞᱮᱠᱟ 12 ᱪᱩᱲᱟᱹ 14 ᱪᱩᱲᱟᱹ ᱦᱩᱭᱩᱜ ᱛᱟᱵᱚᱱᱟ᱾ ᱩᱱᱠᱩ ᱫᱚ ᱢᱚᱱᱫᱤᱨ ᱵᱮᱱᱟᱣ ᱞᱟᱹᱜᱤᱫ ᱮᱢᱟ ᱠᱚ ᱠᱟᱱᱟ, ᱩᱱᱠᱩᱣᱟᱜ ᱫᱩᱨᱜᱟᱹ ᱯᱩᱡᱟᱹ ᱞᱟᱹᱜᱤᱫ ᱴᱟᱠᱟᱭ ᱮᱢᱟ ᱠᱚ ᱠᱟᱱᱟ᱾ ᱛᱚ ᱛᱮᱦᱮᱧ ᱟᱵᱚᱣᱟᱜ ᱦᱚᱸ ᱚᱱᱟ ᱵᱟᱛᱟᱣ ᱞᱮᱱᱠᱷᱟᱱ, ᱟᱵᱚ ᱦᱚᱸ ᱟᱵᱚᱣᱟᱜ ᱡᱟᱦᱮᱨ ᱵᱮᱲ ᱞᱟᱹᱜᱤᱫ, ᱟᱵᱚᱣᱟᱜ ᱵᱟᱦᱟ ᱥᱚᱨᱦᱟᱭ ᱢᱟᱱᱟᱣ ᱞᱟᱹᱜᱤᱫ ᱞᱟᱹᱴᱩ ᱞᱟᱹᱴᱩ ᱟᱵᱚ ᱦᱚᱸ ᱱᱚᱝᱠᱟᱱᱟᱜ ᱯᱮᱱᱰᱮᱞ ᱵᱚ ᱵᱮᱱᱟᱣᱟ᱾ ᱟᱨ ᱯᱩᱨᱟᱹ ᱱᱚᱰᱮ ᱟᱵᱚᱣᱟᱜ ᱞᱟᱹᱴᱩ ᱞᱟᱹᱴᱩ ᱰᱤᱡᱮ ᱵᱚᱠᱥ ᱛᱮᱱᱟᱜ ᱦᱚᱸ ᱞᱟᱜᱟᱜᱼᱟ᱾ ᱟᱨ ᱯᱩᱨᱟᱹ ᱛᱩᱢᱫᱟᱹᱜ ᱴᱟᱢᱟᱠ ᱟᱛᱮᱫ ᱟᱵᱚᱨᱮᱱ ᱡᱮᱛᱮ ᱯᱟᱹᱨᱩᱠᱷᱤᱭᱟᱹ, ᱮᱱᱮᱡ ᱥᱮᱨᱮᱧ ᱨᱩᱥᱤᱠᱟ ᱜᱟᱹᱭᱱᱟᱹᱦᱟᱨ ᱠᱚᱠᱚ ᱦᱤᱡᱩᱜᱼᱟ᱾ ᱟᱨ ᱠᱚᱞᱯᱚᱱᱟ ᱯᱮ ᱧᱮᱞ ᱮᱫᱟ ᱪᱮᱫ ᱞᱮᱠᱟ ᱱᱮᱛᱟᱨ ᱮᱱᱮᱡ ᱠᱟᱱᱟ, ᱪᱮᱫ ᱞᱮᱠᱟ ᱴᱤᱢᱮ ᱵᱮᱱᱟᱣ ᱠᱮᱫᱟ᱾ ᱛᱚ ᱟᱵᱚᱨᱮᱱ ᱦᱚᱸ ᱯᱩᱨᱟᱹ ᱚᱱᱠᱟ ᱮᱱᱮᱡ ᱥᱮᱨᱮᱧ ᱪᱟᱞᱟᱜᱼᱟ᱾ ᱯᱩᱨᱟᱹ ᱫᱩᱨᱜᱟᱹ ᱯᱩᱡᱟᱹ ᱞᱮᱠᱟ ᱟᱵᱚᱣᱟᱜ ᱮᱠᱫᱚᱢ ᱢᱚᱬᱮ ᱥᱤᱧ ᱢᱚᱬᱮ ᱧᱤᱫᱟᱹ ᱯᱩᱨᱟᱹ ᱡᱟᱠ ᱡᱚᱢᱚᱠ ᱦᱩᱭᱩᱜᱼᱟ᱾ ᱦᱩᱭᱩᱜᱼᱟ ᱥᱮ ᱵᱟᱝ ᱦᱩᱭᱩᱜᱼᱟ? ᱦᱮᱸ, ᱟᱵᱚ ᱦᱚᱸ ᱚᱱᱠᱟ ᱵᱚᱱ ᱵᱩᱡᱟ, ᱢᱮᱱᱠᱷᱟᱱ ᱱᱤᱛ ᱚᱱᱟ ᱵᱟᱵᱚ ᱧᱟᱢ ᱠᱟᱜ ᱛᱮ ᱟᱵᱚᱣᱟᱜ ᱫᱚ ᱚᱱᱠᱟ ᱜᱮ ᱢᱮᱱᱟᱜᱼᱟ᱾ ᱡᱩᱫᱤ ᱥᱚᱨᱠᱟᱨ ᱴᱟᱠᱟᱭ ᱮᱢᱟ ᱵᱚᱱ ᱠᱷᱟᱱ ᱯᱩᱨᱟᱹ ᱮᱥᱮᱫ ᱠᱟᱛᱮ ᱚᱱᱠᱟ ᱵᱚᱱ ᱵᱮᱵᱚᱥᱛᱷᱟ ᱫᱟᱲᱮᱭᱟᱜᱼᱟ ᱥᱮ ᱵᱟᱝ? ᱛᱚ ᱚᱱᱟ ᱦᱚᱛᱮ ᱛᱮ ᱱᱤᱛ ᱟᱵᱚ ᱵᱚᱱ ᱧᱮᱞ ᱮᱫᱟ, ᱱᱚᱣᱟ ᱨᱮᱱᱟᱜ ᱢᱟᱱᱚᱛ ᱵᱚᱱ ᱧᱟᱢ ᱞᱮᱠᱷᱟᱱ ᱟᱵᱚ ᱵᱚ ᱵᱟᱧᱪᱟᱣ ᱫᱟᱲᱮᱭᱟᱜᱼᱟ᱾ ᱚᱱᱟᱛᱮ ᱱᱤᱛ ᱟᱵᱚᱣᱟᱜ ᱱᱚᱣᱟ ᱵᱟᱧᱪᱟᱜ ᱞᱟᱹᱜᱤᱫ ᱱᱚᱣᱟ ᱠᱚ ᱟᱡᱛᱮ ᱵᱟᱧᱪᱟᱜ ᱛᱟᱵᱚᱱᱟ? ᱵᱟᱝ ᱵᱟᱧᱪᱟᱜᱼᱟ᱾ ᱟᱫᱚ ᱚᱱᱟ ᱞᱟᱹᱜᱤᱫ ᱱᱤᱛ ᱡᱩᱫᱤ ᱟᱵᱚ ᱫᱤᱞᱞᱤ ᱵᱚ ᱪᱟᱞᱟᱜᱼᱟ, ᱫᱤᱞᱞᱤ ᱫᱚ ᱠᱤ ᱦᱚᱭ ᱛᱮᱠᱚ ᱤᱫᱤ ᱯᱮᱭᱟ? ᱢᱟᱥᱮ ᱢᱮᱱ ᱯᱮ᱾ ᱟᱵᱚ ᱱᱤᱛᱚᱜ ᱵᱚᱱ ᱢᱮᱱᱫᱟ ᱟᱵᱚ ᱨᱟᱸᱪᱤ ᱵᱚᱱ ᱪᱟᱞᱟᱜᱼᱟ, ᱨᱟᱸᱪᱤ ᱫᱚ ᱠᱤ ᱮᱢᱱᱤ ᱪᱮᱦᱨᱟ ᱧᱮᱞ ᱛᱮᱠᱚ ᱤᱫᱤ ᱵᱚᱱᱟ? ᱚᱱᱟ ᱞᱟᱹᱜᱤᱫ ᱫᱚ ᱜᱟᱹᱰᱤ ᱨᱤᱡᱟᱨᱵᱷ ᱦᱩᱭᱩᱜ ᱛᱟᱵᱚᱱᱟ᱾ ᱢᱤᱴᱤᱝ ᱵᱚᱱ ᱠᱚᱨᱟᱣ ᱠᱷᱟᱱ ᱚᱱᱟ ᱢᱤᱴᱤᱝ ᱞᱟᱹᱜᱤᱫ ᱦᱚᱸ ᱠᱷᱚᱨᱚᱪ ᱢᱮᱱᱟᱜᱼᱟ, ᱢᱟᱭᱤᱠ ᱠᱚ ᱟᱨ ᱡᱟᱦᱟᱱᱟᱜ ᱱᱚᱝᱠᱟ ᱯᱮᱱᱰᱮᱞ ᱠᱚ ᱟᱨ ᱥᱴᱮᱡᱽ ᱠᱚᱵᱚᱱ ᱵᱮᱱᱟᱣᱟ, ᱛᱚ ᱚᱱᱟ ᱞᱟᱹᱜᱤᱫ ᱠᱷᱚᱨᱚᱪ ᱢᱮᱱᱟᱜᱼᱟ᱾ ᱚᱱᱟ ᱞᱟᱹᱜᱤᱫ ᱛᱮ ᱥᱟᱞᱠᱷᱟᱱ ᱢᱩᱨᱢᱩᱭ ᱢᱮᱱᱮᱜᱼᱟ, ᱛᱮᱦᱮᱧ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱢᱟᱹᱦᱱᱟᱹ ᱨᱮ 10 ᱴᱟᱠᱟ ᱠᱟᱛᱮ ᱮᱢ ᱦᱩᱭᱩᱜ ᱛᱟᱵᱚᱱᱟ᱾ ᱛᱤᱱᱟᱹᱜ? 10 ᱴᱟᱠᱟ᱾ ᱟᱵᱚ ᱢᱟ ᱫᱤᱱ ᱜᱮ ᱡᱩᱫᱤ ᱵᱚᱱ ᱧᱮᱞ ᱮᱫᱟ, ᱫᱚᱠᱟᱱ ᱥᱮᱫ ᱮᱢ ᱪᱟᱞᱟᱣ ᱞᱮᱱᱠᱷᱟᱱ ᱪᱟ ᱧᱩ ᱛᱮᱜᱮ ᱢᱤᱫᱴᱟᱝ ᱪᱚᱯ ᱟᱨ ᱢᱤᱫ ᱠᱟᱯ ᱪᱟ ᱛᱮᱜᱮ 10 ᱴᱟᱠᱟ ᱞᱟᱜᱟᱜᱼᱟ ᱥᱮ ᱵᱟᱝ? ᱦᱮᱸ? ᱛᱚ ᱫᱤᱱ ᱜᱮ ᱟᱵᱚᱨᱮᱱ ᱜᱤᱫᱟᱹᱨ ᱯᱤᱫᱟᱹᱨ ᱥᱠᱩᱞ ᱵᱚᱱ ᱠᱩᱞᱮᱫ ᱠᱚᱣᱟ, ᱫᱤᱱ ᱜᱮ ᱯᱚᱭᱥᱟ ᱠᱷᱚᱨᱚᱪᱚᱜ ᱠᱟᱱᱟ, ᱟᱵᱚ ᱦᱚᱸᱵᱚᱱ ᱩᱰᱩᱠᱚᱜ ᱠᱟᱱ ᱠᱷᱟᱱ ᱯᱚᱭᱥᱟ ᱠᱷᱚᱨᱚᱪᱚᱜ ᱠᱟᱱᱟ᱾ ᱛᱚ ᱛᱮᱦᱮᱧ ᱟᱵᱚᱣᱟᱜ ᱫᱷᱚᱨᱚᱢ ᱜᱩᱡᱩᱜ ᱠᱟᱱᱟ, ᱛᱚ ᱫᱷᱚᱨᱚᱢ ᱞᱟᱹᱜᱤᱫ ᱡᱩᱫᱤ 10 ᱴᱟᱠᱟ ᱵᱚᱱ ᱮᱢᱟ ᱢᱟᱥᱮ, ᱟᱵᱚ ᱵᱚᱱ ᱜᱩᱡᱩᱜᱼᱟ? ᱦᱮᱸ? ᱛᱚ ᱚᱱᱟ 10 ᱴᱟᱠᱟ ᱵᱚᱱ ᱮᱢ ᱞᱮᱠᱷᱟᱱ ᱟᱨ ᱵᱚᱱ ᱜᱚᱲᱚ ᱞᱮᱱᱠᱷᱟᱱ ᱟᱵᱚᱣᱟᱜ ᱩᱱ ᱢᱟᱨᱟᱝ ᱫᱷᱚᱨᱚᱢ ᱵᱟᱧᱪᱟᱜᱼᱟ, ᱟᱵᱚᱣᱟᱜ ᱵᱷᱟᱥᱟ ᱵᱟᱧᱪᱟᱜᱼᱟ, ᱟᱵᱚᱣᱟᱜ ᱢᱟᱱ ᱥᱚᱢᱢᱟᱱ ᱵᱟᱧᱪᱟᱜᱼᱟ᱾ ᱛᱚ ᱚᱱᱟ ᱞᱟᱹᱜᱤᱫ ᱛᱮ ᱢᱮᱱᱫᱟ, ᱢᱟᱥᱮ ᱢᱟᱥᱮ 10 ᱴᱟᱠᱟ ᱜᱚᱲᱚ ᱵᱚᱱ ᱮᱢᱟ᱾ ᱟᱨ ᱟᱵᱚᱣᱟᱜ ᱱᱚᱣᱟ ᱠᱟᱹᱢᱤ ᱞᱟᱹᱜᱤᱫ ᱛᱤᱦᱤᱧ ᱟᱵᱚ ᱧᱮᱞ ᱦᱩᱭᱩᱜ ᱛᱟᱵᱚᱱᱟ ᱡᱮ ᱚᱠᱚᱭ ᱚᱠᱚᱭ ᱠᱚ ᱱᱚᱣᱟ ᱵᱟᱧᱪᱟᱣ ᱨᱮᱠᱚ ᱜᱚᱲᱚᱜ ᱠᱟᱱᱟ᱾ ᱚᱱᱟ ᱞᱟᱹᱜᱤᱫ ᱛᱮ ᱛᱤᱦᱤᱧ ᱟᱵᱚ ᱦᱚᱲ ᱟᱨ ᱚᱲᱟᱜ ᱦᱚᱸᱵᱚᱱ ᱞᱮᱠᱷᱟᱭᱟ᱾